ᱟᱯᱮᱭᱟᱜ ᱚᱠᱛᱚ ᱫᱚ ᱥᱟᱵ ᱮᱱᱟ᱾ ᱦᱮᱸ, ᱢᱤᱫ ᱨᱟᱺᱰᱤ ᱟᱭᱳ ᱛᱤᱠᱤᱱ ᱥᱤᱛᱩᱝ ᱜᱩᱯᱤ ᱞᱟᱸᱜᱟ ᱠᱟᱛᱮ ᱮ ᱡᱟᱹᱯᱤᱫ ᱮᱫ ᱛᱮ ᱠᱩᱠᱢᱩᱭ ᱧᱮᱞ ᱡᱚᱱᱟᱜ ᱠᱟᱱᱟ, ᱠᱩᱠᱢᱩᱭ ᱧᱮᱞ ᱡᱚᱱᱟᱜ ᱠᱟᱱᱟ᱾ ᱫᱟᱫᱟ, ᱤᱧ ᱫᱚ ᱟᱢᱟᱜ ᱪᱮᱫ ᱠᱟᱛᱷᱟ ᱫᱚ ᱵᱟᱹᱧ ᱵᱟᱛᱟᱣᱟ᱾ ᱛᱤᱱ ᱜᱷᱟᱹᱲᱤᱡ ᱤᱧᱟᱹᱜ ᱠᱟᱛᱷᱟ ᱨᱮ ᱵᱟᱢ ᱨᱮᱵᱮᱱ ᱠᱟᱱᱟ, ᱩᱱ ᱜᱷᱟᱹᱲᱤᱡ ᱟᱢᱟᱜ ᱪᱮᱫ ᱠᱟᱛᱷᱟ ᱜᱮ ᱵᱟᱹᱧ ᱟᱸᱡᱚᱢᱟ᱾ ᱟᱨ ᱟᱢ ᱡᱟᱦᱟᱸ ᱡᱚᱢᱟᱜ ᱮᱢ ᱟᱹᱜᱩ ᱠᱟᱫᱟ, ᱚᱱᱟ ᱛᱚ ᱤᱧ ᱡᱚᱢ ᱜᱮ ᱵᱟᱹᱧ ᱡᱚᱢᱟ᱾ ᱮ ᱨᱚᱦᱤᱱ, ᱮ ᱨᱚᱦᱤᱱ, ᱮ ᱨᱚᱦᱤᱱ, ᱭᱟ ᱫᱤᱱ ᱫᱤᱱ ᱛᱮ ᱟᱨᱦᱚᱸᱢ ᱦᱩᱰᱤᱧ ᱤᱫᱤᱜ ᱠᱟᱱᱟ ᱥᱮ ᱪᱮᱫ ᱭᱟ? ᱭᱟ ᱟᱢᱟᱜ ᱫᱚ ᱱᱚᱣᱟ ᱫᱤᱥᱟᱹ ᱫᱚᱢ ᱟᱫ ᱤᱫᱤᱭᱮᱫᱟ ᱥᱮ ᱪᱮᱫ ᱭᱟ? ᱭᱟ ᱢᱟᱨᱟᱝ ᱦᱚᱲᱟᱜ ᱠᱟᱛᱷᱟ ᱫᱚᱠᱚ ᱟᱸᱡᱚᱢᱟ ᱭᱟ, ᱟᱸᱡᱚᱢ ᱠᱚ᱾ ᱮ ᱨᱚᱦᱤᱱ ᱫᱚ ᱠᱟᱱᱛᱤ᱾ ᱫᱟᱫᱟ᱾ ᱦᱮᱸ, ᱧᱮᱞ ᱢᱮ, ᱟᱢ ᱞᱟᱹᱜᱤᱫ ᱛᱤᱱᱟᱹᱜ ᱭᱟ, ᱮᱠᱮᱱ ᱨᱚᱥᱚᱜᱚᱞᱞᱟᱧ ᱟᱹᱜᱩ ᱟᱠᱟᱫᱟ ᱭᱟ, ᱵᱷᱟᱹᱡᱤ ᱨᱚᱥᱚᱜᱚᱞᱞᱟ᱾ ᱵᱟᱝ ᱫᱟᱫᱟ, ᱵᱟᱝ᱾ ᱛᱤᱱ ᱜᱷᱟᱹᱲᱤᱡ ᱤᱧᱟᱹᱜ ᱠᱟᱛᱷᱟ ᱵᱟᱢ ᱟᱸᱡᱚᱢᱟ, ᱩᱱ ᱜᱷᱟᱹᱲᱤᱡ ᱪᱮᱫ ᱠᱟᱱ ᱪᱮᱫ ᱠᱟᱛᱷᱟ ᱜᱮ ᱵᱟᱹᱧ ᱟᱸᱡᱚᱢ ᱛᱟᱢᱟ᱾ ᱦᱮᱸ ᱨᱚᱦᱤᱱ, ᱦᱮᱸᱭᱟ, ᱤᱧ ᱛᱤᱧ ᱞᱟᱹᱭᱟᱢ ᱠᱟᱱᱟ ᱵᱚᱠᱚᱧ᱾ ᱭᱟ, ᱢᱟᱨᱟᱝ ᱦᱚᱲᱟᱜ ᱠᱟᱛᱷᱟ ᱫᱚᱠᱚ ᱟᱸᱡᱚᱢ ᱟᱠᱚ, ᱢᱟᱱᱟᱣ ᱵᱟᱛᱟᱣ ᱟᱠᱚ ᱭᱟ᱾ ᱫᱟᱫᱟ, ᱟᱢ ᱫᱚ ᱱᱚᱣᱟ ᱥᱚᱭᱫᱚᱢ ᱜᱮ ᱵᱷᱟᱞᱮᱢ ᱢᱮᱛᱟᱜ ᱠᱟᱱᱟ, ᱢᱮᱱᱠᱷᱟᱱ ᱦᱮᱸᱭᱟ, ᱟᱢᱟᱜ ᱫᱚ ᱦᱟᱯᱮᱱ ᱢᱮᱱᱛᱮ ᱪᱮᱫ ᱦᱚᱸ ᱵᱟᱹᱱᱩᱜ ᱛᱟᱢᱟ ᱥᱮ ᱪᱮᱫ, ᱦᱮᱸ? ᱦᱮᱭ, ᱦᱮᱭ, ᱪᱮᱫᱟᱜ ᱵᱟᱝ ᱛᱟᱦᱮᱸᱭᱟ? ᱭᱟ, ᱟᱢ ᱞᱮᱠᱟᱱ ᱵᱚᱠᱚᱧ ᱡᱟᱦᱟᱸ ᱨᱮ ᱢᱮᱱᱟᱭ ᱛᱤᱧᱟ, ᱭᱟ, ᱚᱸᱰᱮ ᱥᱚᱭᱫᱚᱢ ᱵᱟᱝ ᱛᱟᱦᱮᱱ ᱛᱤᱧᱟ? ᱭᱟ, ᱟᱢ ᱞᱮᱠᱟᱱ ᱵᱚᱠᱚᱧ ᱟᱛᱮ ᱥᱩᱞᱩᱠ ᱱᱤᱨᱟᱹᱭ ᱛᱟᱞᱟᱨᱮ ᱱᱚᱣᱟ ᱜᱷᱟᱨᱚᱸᱡᱽ ᱛᱟᱞᱟᱨᱤᱧ ᱛᱟᱦᱮᱱ ᱢᱟ, ᱭᱟ, ᱱᱚᱣᱟ ᱜᱮᱛᱚ ᱤᱧᱟᱹᱜ ᱥᱚᱭᱫᱚᱢ ᱛᱤᱧ᱾ ᱫᱟᱫᱟ᱾ ᱟᱨ ᱦᱟᱯᱮᱱ, ᱦᱮᱸᱭᱟ, ᱮ ᱡᱟᱦᱟᱸ ᱛᱤᱱ ᱵᱟᱨᱤᱧ ᱡᱟᱱᱟᱢᱚᱜ ᱢᱟ, ᱟᱢ ᱞᱮᱠᱟᱱ ᱵᱚᱭᱦᱟ ᱜᱮ ᱡᱮᱢᱚᱱᱤᱧ ᱧᱟᱢ ᱠᱚᱢᱟ ᱭᱟ, ᱟᱢ ᱞᱮᱠᱟᱱ ᱵᱚᱭᱦᱟ ᱜᱮ ᱡᱮᱢᱚᱱ ᱛᱟᱦᱮᱱ ᱛᱤᱧ ᱢᱟ, ᱡᱟᱦᱟᱸ ᱛᱤᱱ ᱵᱟᱨᱤᱧ ᱡᱟᱱᱟᱢᱚᱜ, ᱩᱱᱟᱹᱜ ᱡᱟᱱᱟᱢ ᱨᱮᱜᱮ ᱟᱢ ᱞᱮᱠᱟᱱ ᱵᱚᱭᱦᱟ ᱧᱟᱢᱮ ᱢᱟ᱾ ᱮ ᱱᱚᱣᱟ ᱜᱮᱛᱚ ᱭᱟ ᱦᱟᱯᱮᱱ ᱛᱤᱧ ᱫᱚ, ᱱᱚᱣᱟ ᱜᱮ ᱦᱟᱯᱮᱱ ᱫᱚ᱾ ᱫᱟᱫᱟ᱾ ᱮᱭ ᱨᱳᱦᱤᱱ, ᱤᱧ ᱛᱚᱧ ᱞᱟᱹᱭᱟᱢ ᱠᱟᱱᱟ ᱵᱚᱭᱦᱟ, ᱧᱮᱞ ᱢᱮ, ᱮ ᱟᱢ ᱪᱮᱛᱟᱱ ᱡᱟᱦᱟᱸ ᱱᱤᱪᱷᱚᱨᱟ ᱥᱚᱦᱟᱜ ᱫᱩᱞᱟᱹᱲ, ᱚᱱᱟ ᱫᱚ ᱟᱫᱚ ᱚᱦᱚᱧ ᱦᱟᱹᱴᱤᱧ ᱠᱮᱭᱟ ᱭᱟ, ᱟᱨ ᱟᱞᱚᱢ ᱦᱟᱹᱴᱤᱧ ᱦᱚᱪᱚᱧᱟ ᱵᱚᱠᱚᱧ᱾ ᱫᱟᱫᱟ, ᱟᱢ ᱫᱚ ᱪᱤᱞᱤ ᱠᱟᱱᱟᱢ ᱭᱟ, ᱦᱮᱸ? ᱭᱟ, ᱟᱢᱟᱜ ᱚᱱᱛᱚᱨ ᱠᱚᱪᱮ ᱨᱮᱱᱟᱜ ᱢᱤᱨᱩ ᱵᱟᱠᱷᱳᱞ ᱨᱮ ᱟᱢᱨᱮᱱ ᱮᱨᱟ ᱜᱤᱫᱟᱹᱨ ᱠᱚ ᱠᱟᱛᱷᱟ ᱠᱚ ᱭᱟ ᱛᱟᱹᱯᱤᱧ ᱛᱟᱨᱠᱚ ᱢᱟ ᱥᱮ ᱵᱟᱝ ᱭᱟ, ᱦᱮᱸ? ᱢᱟᱥᱮ ᱞᱟᱹᱭ ᱢᱮ᱾ ᱦᱮᱸ᱾ ᱦᱮᱸ? ᱨᱚᱦᱮᱱ᱾ ᱫᱟᱫᱟ, ᱤᱭᱟᱹ, ᱟᱢ ᱠᱤ ᱥᱚᱝᱥᱟᱨ ᱵᱟᱝ ᱥᱟᱱᱟᱭᱮᱫ ᱢᱮᱭᱟ? ᱤᱭᱟᱹ, ᱟᱢᱟᱜ ᱢᱟᱭᱟᱝ ᱛᱮ ᱥᱤᱨᱡᱟᱹᱣ ᱜᱤᱫᱽᱨᱟᱹ ᱢᱮᱫ ᱯᱮᱨᱮᱡ ᱵᱟᱝ ᱧᱮᱞ ᱥᱟᱱᱟᱭᱮᱫ ᱢᱮᱛᱮ? ᱢᱟᱥᱮ ᱞᱟᱹᱭ ᱢᱮ ᱟᱢ, ᱦᱮᱸ? ᱦᱮᱸ ᱨᱚᱦᱮᱱ, ᱨᱚᱦᱮᱱ, ᱮᱭᱟ, ᱫᱟᱨᱟᱭ ᱠᱟᱱ ᱛᱟᱢᱟ ᱟᱢᱤᱡ ᱥᱳᱱᱟ ᱵᱮᱴᱟ᱾ ᱮᱭᱟ, ᱵᱟᱱᱟᱨ ᱵᱚᱭᱦᱟ ᱛᱮ ᱥᱚᱦᱟᱜ ᱫᱩᱞᱟᱹᱲ ᱛᱮᱞᱟᱝ ᱦᱟᱨᱟᱭᱮᱭᱟ, ᱚᱞᱚᱜ ᱯᱟᱲᱦᱟᱣ ᱛᱮᱞᱟᱝ ᱥᱮᱬᱟᱭᱮᱭᱟ᱾ ᱦᱮᱸᱭᱟ, ᱮᱭᱟ, ᱟᱢᱤᱡ ᱥᱳᱱᱟ ᱵᱮᱴᱟ, ᱟᱞᱟᱝᱟᱜ ᱵᱟᱱᱟᱨ ᱵᱚᱭᱦᱟ, ᱮᱭᱟ, ᱜᱤᱫᱟᱹᱨ ᱚᱵᱷᱟᱵ ᱵᱟᱭ ᱯᱩᱨᱚᱱ ᱫᱟᱲᱮᱭᱟᱜ ᱛᱟᱭ ᱥᱮ ᱪᱮᱫ? ᱫᱟᱫᱟ! ᱦᱮᱸᱭᱟ, ᱱᱤᱛ ᱦᱚᱸ ᱟᱭᱳ ᱡᱮᱣᱮᱫ ᱢᱮᱱᱟᱭ ᱜᱮᱭᱟ, ᱭᱟ ᱫᱟᱲᱮ ᱜᱮ ᱢᱮᱱᱟᱭᱟ᱾ ᱟᱨ ᱦᱩᱰᱤᱧ ᱵᱟᱹᱦᱩ ᱦᱚᱸᱛᱚ ᱢᱮᱱᱟᱭᱟ᱾ ᱮᱭᱟ, ᱱᱚᱣᱟ ᱦᱩᱰᱤᱧ ᱜᱷᱟᱨᱚᱸᱡᱽ ᱨᱮ, ᱱᱚᱣᱟ ᱥᱩᱞᱩᱠ ᱜᱷᱟᱨᱚᱸᱡᱽ ᱨᱮ ᱟᱨᱦᱚᱸ ᱠᱤ ᱟᱭᱳ ᱦᱚᱲᱟᱜ ᱞᱟᱹᱠᱛᱤ ᱦᱩᱭᱩᱜ ᱠᱟᱱ ᱛᱟᱢᱟ? ᱫᱟᱫᱟ! ᱦᱮᱸ, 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 ᱵᱚᱠᱚᱧ᱾ ᱱᱚᱣᱟ ᱥᱩᱞᱩᱠ ᱱᱤᱨᱟᱹᱭ ᱦᱩᱰᱤᱧ ᱜᱷᱟᱨᱚᱸᱡᱽ ᱨᱮ ᱥᱩᱞᱛᱟᱹ ᱥᱮᱸᱜᱮᱞ ᱡᱮᱨᱮᱫ ᱫᱚ ᱟᱞᱚᱢ ᱢᱤᱛᱟᱹᱧᱟ, ᱭᱟ, ᱟᱞᱚᱢ᱾ ᱫᱟᱫᱟ, ᱟᱢ ᱫᱚ ᱠᱷᱟᱹᱞᱤ ᱚᱱᱟ ᱥᱩᱞᱛᱟᱹ ᱥᱮᱸᱜᱮᱞ ᱱᱟᱥᱟᱣ ᱠᱟᱛᱮ, ᱦᱮᱸ? ᱤᱭᱟᱹ, ᱟᱢ ᱫᱚ ᱚᱱᱟ ᱥᱩᱞᱛᱟᱹ ᱥᱮᱸᱜᱮᱞ ᱱᱟᱥᱟᱣ ᱠᱟᱛᱮ ᱜᱮ, ᱦᱮᱸ? ᱟᱢ ᱵᱮᱜᱮ ᱱᱟᱥᱟᱣ ᱥᱟᱱᱟᱭᱮᱫ ᱢᱮᱭᱟ᱾ ᱢᱮᱱᱠᱷᱟᱱ ᱫᱟᱫᱟ, ᱤᱭᱟᱹ, ᱢᱤᱫᱴᱟᱝ ᱫᱤᱥᱟᱹ ᱫᱚᱦᱚᱭ ᱢᱮ᱾ ᱤᱭᱟᱹ, ᱚᱱᱟ ᱥᱩᱧᱡᱟᱹ ᱢᱟᱹᱞᱤ ᱨᱮᱱᱟᱜ, ᱤᱭᱟᱹ, ᱵᱟᱹᱛᱤ ᱨᱮᱜᱮ, ᱤᱭᱟᱹ, ᱧᱩᱛᱟᱹᱛ ᱫᱚ ᱛᱟᱦᱮᱱᱟ ᱫᱟᱫᱟ᱾ ᱢᱮᱱᱠᱷᱟᱱ ᱚᱱᱟ ᱧᱩᱛᱟᱹᱛ ᱫᱚ ᱤᱧ ᱪᱤᱠᱟᱹᱧ ᱧᱮᱞ ᱥᱟᱦᱟᱣ ᱠᱮᱭᱟ ᱫᱟᱫᱟ, ᱦᱮᱸ? ᱤᱧ ᱫᱚ ᱚᱦᱚ ᱠᱤᱭᱟᱹᱧ ᱫᱟᱫᱟ᱾ ᱮᱭ, ᱮᱭ᱾ ᱤᱧ ᱫᱚᱧ ᱚᱦᱚ ᱠᱮᱭᱟ᱾ ᱵᱚᱠᱚᱧ᱾ ᱦᱳᱭ ᱫᱟᱫᱟ, ᱦᱳᱭ᱾ ᱮ, ᱟᱢ ᱫᱚ ᱠᱟᱛᱷᱟ ᱵᱩᱡᱽ ᱢᱮ ᱵᱚᱠᱚᱧ, ᱚᱱᱠᱟ ᱫᱚ ᱵᱟᱝ ᱠᱚ ᱟᱹᱲᱤᱭᱟᱹᱭᱟ᱾ ᱫᱟᱫᱟ, ᱟᱢᱟᱜ ᱡᱤᱭᱚᱱ ᱢᱟᱨᱥᱟᱞ ᱠᱟᱛᱮ, ᱦᱮᱸ, ᱟᱞᱮ ᱨᱟᱹᱥᱠᱟᱹ ᱨᱮᱢ ᱫᱚᱦᱚ ᱟᱠᱟᱫ ᱞᱮᱛᱮ ᱟᱹᱰᱤ ᱨᱟᱹᱥᱠᱟᱹᱢ ᱟᱴᱠᱟᱨ ᱫᱟ᱾ ᱢᱮᱱᱠᱷᱟᱱ ᱫᱟᱫᱟ, ᱢᱤᱫ ᱫᱤᱱ ᱦᱤᱞᱳᱜ ᱢᱤᱫ ᱠᱚᱪᱟ ᱨᱮ ᱵᱚᱞᱚ ᱠᱟᱛᱮ ᱪᱮᱫ ᱠᱚᱪᱚ ᱜᱩᱱᱤ ᱵᱷᱟᱹᱵᱤ ᱠᱟᱛᱮ ᱟᱢᱟᱜ ᱢᱚᱱᱮ ᱡᱤᱣᱤ ᱨᱟᱜᱟ, ᱟᱢᱟᱜ ᱡᱤᱣᱤ ᱠᱟᱹᱣᱞ ᱵᱟᱹᱠᱩᱞᱚᱜᱼᱟ᱾ ᱮᱱ ᱦᱤᱞᱳᱜ ᱫᱚ ᱟᱢᱟᱜ ᱚᱱᱟ ᱢᱮᱫ ᱫᱟᱜ ᱪᱤᱠᱟᱹᱧ ᱧᱮᱞ ᱥᱟᱦᱟᱣ ᱠᱮᱭᱟ ᱫᱟᱫᱟ? ᱚᱦᱚ ᱠᱤᱭᱟᱹᱧ ᱫᱟᱫᱟ᱾ ᱮ ᱨᱳᱦᱤᱱ! ᱤᱧ ᱚᱦᱚ ᱠᱮᱭᱟ᱾ ᱤᱧ ᱛᱤᱧ ᱞᱟᱹᱭ ᱫᱟ ᱛᱚ ᱨᱳᱦᱤᱱ, ᱟᱢ ᱦᱚᱛᱮᱡ ᱜᱮ ᱟᱵᱚᱣᱟᱜ ᱱᱚᱣᱟ ᱜᱷᱟᱨᱚᱸᱡᱽ ᱦᱚᱛᱮᱡ ᱜᱮ ᱤᱧᱟᱹᱜ ᱥᱩᱠ ᱟᱨ ᱥᱟᱱᱛᱤ ᱫᱮᱭᱟ᱾ ᱦᱮᱸ, ᱟᱢ ᱞᱮᱠᱟᱱ ᱵᱚᱠᱚᱧ ᱡᱟᱦᱟᱸ ᱨᱮ ᱢᱮᱱᱟᱭᱟ, ᱮᱭᱟ, ᱚᱸᱰᱮ ᱫᱚ ᱥᱩᱠ ᱥᱟᱱᱛᱤ ᱵᱟᱝ ᱛᱟᱦᱮᱱ ᱠᱷᱟᱱ ᱚᱠᱟᱨᱮ ᱛᱟᱦᱮᱱᱟᱭᱟ? ᱟᱨ ᱟᱯᱮ ᱟᱛᱮᱫ ᱜᱮ ᱤᱧᱟᱹᱜ ᱜᱩᱡᱩᱜ ᱟᱨ ᱵᱟᱧᱪᱟᱣ ᱫᱚ, ᱵᱚᱠᱚᱧ, ᱜᱩᱡᱩᱜ ᱟᱨ ᱵᱟᱧᱪᱟᱣ ᱫᱚ᱾ ᱫᱟᱫᱟ! ᱦᱳᱭᱟ᱾ ᱫᱟᱫᱟ, ᱮᱸᱰᱮᱠᱷᱟᱱ ᱥᱤᱸᱜᱤ ᱫᱚ? ᱥᱤᱸᱜᱤ? ᱨᱳᱦᱤᱱ, ᱧᱮᱞ ᱢᱮ, ᱟᱞᱟᱝ ᱵᱟᱨ ᱵᱚᱭᱦᱟ ᱞᱟᱝ ᱜᱟᱞᱢᱟᱨᱟᱣ ᱫᱟ ᱚᱸᱰᱮ ᱫᱚ, ᱟᱫᱚ ᱥᱤᱸᱜᱤ ᱫᱚ ᱪᱮᱫᱟᱜ ᱦᱤᱡᱩᱜ ᱠᱟᱱᱟ ᱭᱟ? ᱫᱟᱫᱟ, ᱮᱸᱰᱮᱠᱷᱟᱱᱤᱧ ᱢᱚᱱᱮᱭᱟ ᱥᱤᱸᱜᱤᱭᱟᱜ ᱜᱚᱱᱚᱝ ᱨᱮᱱᱟᱜ ᱤᱭᱟᱹ ᱫᱚ ᱩᱠᱩᱨ ᱛᱟᱭ, ᱦᱮᱸ? ᱦᱮᱸᱭᱟ᱾ ᱥᱤᱸᱜᱤ ᱥᱟᱞᱟᱜ ᱛᱚ ᱤᱧᱟᱹᱜ ᱫᱚ ᱡᱟᱦᱟᱱ ᱥᱟᱹᱜᱟᱹᱭ, ᱚᱱᱟ ᱠᱚᱫᱚ ᱟᱞᱚᱢ ᱞᱟᱹᱭ ᱯᱟᱥᱱᱟᱣ ᱭᱟ᱾ ᱥᱤᱸᱜᱤ ᱥᱟᱞᱟᱜ ᱫᱚ ᱚᱱᱠᱟᱱᱟᱜ ᱫᱚ ᱪᱮᱫ ᱥᱟᱹᱜᱟᱹᱭ ᱜᱮ ᱵᱟᱹᱱᱩᱜ ᱛᱤᱧᱟᱹ᱾ ᱥᱤᱸᱜᱤ ᱫᱚ ᱱᱚᱰᱮ ᱫᱚ ᱟᱞᱚᱢ ᱟᱹᱜᱩᱭᱮᱭᱟ᱾ ᱫᱟᱫᱟ, ᱤᱧ ᱡᱚᱛᱚᱧ ᱵᱩᱡᱷᱟᱹᱣ ᱛᱤᱭᱟᱹᱜ ᱠᱟᱫᱟ᱾ ᱟᱢ ᱟᱨ ᱥᱤᱸᱜᱤᱭᱟᱜ ᱪᱮᱫ ᱥᱟᱹᱜᱟᱹᱭ ᱢᱮᱱᱟᱜᱼᱟ, ᱪᱮᱫ ᱥᱟᱹᱜᱟᱹᱭ ᱵᱟᱹᱱᱩᱜᱼᱟ, ᱡᱚᱛᱚᱧ ᱵᱩᱡᱷᱟᱹᱣ ᱛᱤᱭᱟᱹᱜ ᱠᱟᱫᱟ ᱫᱟᱫᱟ᱾ ᱦᱮᱸ, ᱦᱮᱸ, ᱨᱚᱦᱤᱱ᱾ ᱫᱟᱫᱟ, ᱤᱧ ᱫᱚ ᱩᱱᱟᱹᱜ ᱦᱟᱨᱮ ᱯᱷᱟᱨᱮ ᱵᱟᱹᱧ ᱵᱩᱡᱟ᱾ ᱟᱢ ᱥᱤᱸᱜᱤ ᱵᱟᱯᱞᱟᱭ ᱛᱮ ᱦᱩᱭᱩᱜᱼᱟ᱾ ᱤᱧ ᱵᱩᱡᱷᱟᱹᱣ ᱛᱤᱭᱟᱹᱜ ᱠᱟᱫᱟ, ᱟᱢᱟᱜ ᱥᱤᱸᱜᱤ ᱥᱟᱞᱟᱜ ᱫᱩᱞᱟᱹᱲ ᱥᱟᱹᱜᱟᱹᱭ ᱢᱮᱱᱟᱜ ᱛᱟᱢᱟ ᱫᱟᱫᱟ᱾ ᱮᱭ, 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 ᱨᱚᱦᱤᱱ, ᱤᱧ ᱢᱮᱛᱟᱢ ᱠᱟᱹᱱᱟᱹᱧ ᱪᱮᱫ? ᱤᱧ ᱫᱚ ᱡᱟᱦᱟᱱᱟᱜ ᱜᱮ ᱢᱮᱛᱟᱹᱧ ᱢᱮ ᱵᱚᱠᱚᱧ᱾ ᱭᱟ, ᱥᱤᱸᱜᱤ ᱟᱨ ᱤᱧᱟᱹᱜ ᱥᱟᱹᱜᱟᱹᱭ ᱫᱚ ᱫᱩᱞᱟᱹᱲ ᱥᱟᱹᱜᱟᱹᱭ ᱞᱟᱹᱭ ᱠᱟᱛᱮ ᱱᱚᱣᱟ ᱥᱟᱶᱛᱟ ᱨᱮ ᱟᱞᱚᱢ ᱯᱟᱥᱱᱟᱣᱟᱭᱟ᱾ ᱱᱚᱝᱠᱟᱱ ᱠᱚᱞᱚᱝᱠᱚ ᱫᱚ ᱟᱞᱚᱢ ᱡᱚᱴᱮᱭᱟ ᱵᱚᱠᱚᱧ᱾ ᱵᱟᱝ ᱫᱟᱫᱟ, ᱵᱟᱝ᱾ ᱥᱤᱸᱜᱤ ᱫᱚ ᱤᱧ ᱫᱚ ᱠᱚᱞᱚᱝᱠᱚ ᱫᱚ ᱵᱟᱹᱧ ᱡᱩᱫᱟᱜ ᱠᱮᱭᱟ᱾ ᱮᱭᱟ, ᱡᱟᱦᱟᱸᱭ ᱦᱚᱲ ᱢᱤᱫ ᱵᱮᱲᱟ ᱵᱟᱭ ᱧᱮᱞ ᱞᱮᱠᱷᱟᱡ ᱵᱟᱭ ᱛᱟᱦᱮᱸ ᱫᱟᱲᱮᱭᱟᱜᱼᱟ, ᱦᱮᱸ? ᱮᱭᱟ, ᱟᱢ ᱥᱟᱶᱛᱮ ᱵᱟᱭ ᱨᱚᱯᱚᱲ ᱞᱮᱠᱷᱟᱡ ᱡᱚᱢ ᱫᱟᱠᱟ ᱵᱟᱝ ᱦᱚᱡᱚᱢᱚᱜ ᱛᱟᱭᱟ᱾ ᱱᱚᱣᱟ ᱛᱚ ᱡᱟᱭᱦᱳᱠ, ᱟᱨ ᱮᱴᱟᱜ ᱥᱟᱹᱜᱟᱹᱭ ᱛᱚ ᱵᱟᱢ ᱞᱟᱹᱭ ᱠᱟᱜᱼᱟ, ᱦᱮᱸ? ᱦᱮᱸ᱾ ᱫᱟᱫᱟ, ᱤᱧ ᱫᱚ ᱩᱱᱟᱹᱜ ᱦᱟᱨᱮ ᱯᱷᱟᱨᱮ ᱵᱟᱹᱧ ᱵᱩᱡᱟ᱾ ᱟᱢ ᱥᱟᱶᱛᱮ ᱥᱤᱸᱜᱤᱭᱟᱜ ᱥᱟᱹᱜᱟᱹᱭ ᱢᱮᱱᱟᱜ ᱛᱟᱭᱟ, ᱟᱢ ᱥᱤᱸᱜᱤ ᱵᱟᱯᱞᱟᱭ ᱛᱟᱢ ᱦᱩᱭᱩᱜᱼᱟ, ᱵᱟᱥ᱾ ᱨᱳᱦᱤᱱ, ᱦᱮᱸᱭᱟ, ᱦᱮᱸᱭᱟ, ᱥᱤᱸᱜᱤᱧ ᱵᱟᱯᱞᱟ ᱞᱮᱠᱷᱟᱱ ᱟᱢ ᱫᱚᱢᱮ ᱨᱟᱹᱥᱠᱟᱹᱢ ᱧᱟᱢ ᱠᱮᱫ ᱛᱮᱜᱮ᱾ ᱫᱟᱫᱟ, ᱚᱱᱟ ᱫᱚ ᱤᱧ ᱪᱤᱠᱟᱹᱧ ᱞᱟᱹᱭ ᱠᱮᱢᱟ ᱫᱟᱫᱟ? ᱚᱱᱟ ᱫᱚ ᱵᱟᱯᱞᱟ ᱦᱤᱞᱳᱜ ᱜᱮᱢ ᱧᱮᱞᱟ᱾ ᱦᱮᱸ ᱵᱚᱠᱚᱧ, ᱦᱮᱸ ᱵᱚᱠᱚᱧ, ᱟᱢ ᱡᱚᱠᱷᱚᱱᱮᱢ ᱠᱷᱚᱡᱚᱜ ᱠᱟᱱᱟ ᱠᱷᱟᱱ, ᱠᱟᱛᱷᱟᱧ ᱮᱢᱟᱢ ᱠᱟᱱᱟ ᱭᱟ, ᱥᱤᱸᱜᱤ ᱜᱮ ᱟᱢ ᱦᱤᱞᱤ ᱫᱚ ᱦᱩᱭᱩᱜᱼᱟ᱾ ᱥᱟᱹᱨᱤ ᱫᱟᱫᱟᱢ ᱞᱟᱹᱭᱫᱟ? ᱢᱮᱱᱠᱷᱟᱱ ᱵᱚᱠᱚᱧ, ᱱᱤᱛᱚᱜ ᱫᱚ ᱞᱟᱹᱰᱩ ᱫᱚ ᱡᱚᱢ ᱛᱤᱧ ᱢᱮ᱾ ᱵᱟᱝ ᱫᱟᱫᱟ, ᱵᱟᱝ᱾ ᱤᱧ ᱫᱚ ᱟᱢ ᱫᱚ ᱵᱟᱹᱧ ᱯᱟᱹᱛᱭᱟᱹᱣᱟᱢ ᱠᱟᱱᱟ᱾ ᱪᱚᱞᱚ ᱢᱟᱨᱟᱝ ᱟᱭᱩ, ᱱᱚᱣᱟ ᱟᱢ ᱟᱨ ᱥᱤᱸᱜᱤᱭᱟᱜ ᱠᱟᱛᱷᱟ ᱞᱟᱝ ᱞᱟᱹᱭ ᱯᱟᱥᱱᱟᱣᱟᱭ ᱜᱮ, ᱚᱱᱟ ᱛᱟᱭᱱᱚᱢ ᱤᱧ ᱟᱭᱩ ᱫᱚ ᱵᱟᱞᱟ, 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 ᱵᱟᱞᱟ᱾ ᱵᱟᱝ, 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 ᱫᱟᱫᱟ᱾ ᱪᱚᱞᱚ ᱥᱮ, ᱪᱚᱞᱚ, ᱪᱚᱞᱚ, ᱪᱚᱞᱚ᱾ ᱪᱚᱞᱚ, ᱞᱟᱦᱟ ᱞᱟᱝ ᱞᱟᱹᱭ ᱢᱟᱲᱟᱝ ᱜᱮ᱾ ᱮᱭ ᱭᱳ, ᱭᱳ᱾ ᱟᱭ ᱧᱮᱞ ᱢᱮ, ᱟᱢ ᱞᱟᱹᱜᱤᱫ ᱥᱟᱹᱜᱩᱱ ᱜᱤᱨᱟᱹ ᱥᱟᱸᱫᱮᱥ ᱞᱤᱧ ᱟᱹᱜᱩ ᱟᱠᱟᱫᱟ ᱭᱳ᱾ ᱥᱟᱹᱜᱩᱱ ᱜᱤᱨᱟᱹ ᱥᱟᱸᱫᱮᱥ ᱞᱤᱧ ᱟᱹᱜᱩ ᱟᱠᱟᱫᱟ᱾ ᱟᱨᱦᱚᱸ ᱱᱚᱣᱟ ᱫᱚ ᱪᱮᱫ ᱠᱩᱠᱢᱩᱧ ᱧᱮᱞ ᱠᱮᱫᱟ? ᱱᱚᱣᱟ ᱠᱩᱠᱢᱩ ᱡᱩᱫᱤ ᱥᱟᱹᱨᱤ ᱠᱚᱜ ᱛᱤᱧᱟ ᱵᱟᱝ, ᱛᱤᱱᱟᱹᱜ ᱨᱟᱹᱥᱠᱟᱹ, ᱛᱤᱱᱟᱹᱜ ᱠᱷᱩᱥᱤᱧ ᱵᱩᱡᱽ ᱠᱮᱭᱟ᱾ ᱢᱚᱱᱮ ᱛᱤᱧ ᱢᱮᱱ ᱠᱮᱭᱟ, ᱱᱚᱣᱟ ᱫᱷᱟᱹᱨᱛᱤ ᱯᱩᱨᱤ ᱨᱮ ᱤᱧ ᱞᱮᱠᱟᱱ ᱟᱭᱳ ᱢᱮᱫᱴᱮᱱ ᱦᱚᱸ ᱵᱟᱹᱱᱩᱜ ᱠᱚᱣᱟ᱾ ᱟᱨ ᱱᱚᱣᱟ ᱥᱟᱹᱨᱤ ᱜᱮᱛᱚ, ᱤᱧ ᱨᱮᱱ ᱢᱟᱨᱟᱝ ᱵᱮᱴᱟ ᱟᱨ ᱩᱱᱤ ᱥᱤᱸᱜᱤ ᱢᱟᱹᱭ ᱥᱟᱶᱛᱮ ᱟᱭᱢᱟ ᱜᱟᱛᱮ ᱠᱚ ᱢᱤᱫ ᱥᱟᱶ ᱛᱮᱠᱚ ᱫᱟᱬᱟᱱᱟ᱾ ᱛᱚᱵᱮ ᱠᱤ ᱚᱱᱟ ᱠᱩᱠᱢᱩ ᱥᱟᱹᱨᱤᱜ ᱠᱟᱱ ᱛᱤᱧᱟᱹ? ᱦᱮ ᱪᱟᱸᱫᱚ ᱵᱚᱸᱜᱟ, ᱮᱢ ᱢᱟᱛᱚ ᱫᱚᱢᱮ ᱜᱮᱢ ᱮᱢ ᱟᱠᱟᱫᱤᱧ, ᱨᱮᱡ ᱦᱚᱸ ᱢᱟᱛᱚ ᱫᱚᱢᱮ ᱜᱮᱢ ᱨᱮᱡ ᱟᱠᱟᱫᱤᱧ᱾ ᱥᱤᱛᱩᱝ ᱵᱮᱲᱟ ᱫᱟᱬᱟ ᱞᱟᱸᱜᱟ ᱡᱟᱦᱟᱸ ᱠᱩᱠᱢᱩᱧ ᱧᱮᱞ ᱟᱠᱟᱫᱟ ᱪᱟᱸᱫᱚ, ᱚᱱᱟ ᱠᱩᱠᱢᱩ ᱫᱚ ᱥᱟᱹᱨᱤ ᱠᱟᱹᱛᱤᱧ ᱢᱮ ᱪᱟᱸᱫᱚ, ᱚᱱᱟ ᱠᱩᱠᱢᱩ ᱫᱚ ᱥᱟᱹᱨᱤ ᱠᱟᱹᱛᱤᱧ ᱢᱮ᱾ ᱮᱭ ᱭᱳ, ᱭᱳ! ᱮᱭ ᱭᱳ! ᱫᱟᱫᱟ ᱚᱲᱟᱜ ᱛᱮ ᱦᱮᱡ ᱠᱟᱱᱟᱭ? ᱵᱟᱝᱟ ᱵᱮᱴᱟ, ᱪᱮᱫ ᱪᱤᱠᱟᱹᱭᱮᱱ ᱛᱮ? ᱪᱮᱫ ᱪᱤᱠᱟᱹᱭᱮᱱᱟ ᱢᱟᱱᱮ, ᱪᱮᱫ ᱪᱤᱠᱟᱹᱭᱮᱱᱟ ᱢᱟᱱᱮ? ᱵᱟᱢ ᱵᱟᱲᱟᱭ ᱛᱮ? ᱵᱟᱝᱟ ᱵᱮᱴᱟ, ᱞᱟᱹᱭ ᱢᱮᱥᱮ ᱥᱚᱡᱷᱮ ᱥᱟᱺᱦᱤᱡ, ᱪᱮᱫ ᱪᱤᱠᱟᱹᱣ ᱠᱟᱱᱟ? ᱪᱮᱫ ᱪᱤᱠᱟᱹᱣ ᱠᱟᱱᱟ ᱢᱟᱱᱮ? ᱫᱟᱫᱟ ᱵᱷᱳᱴ ᱨᱮ ᱱᱚᱢᱤᱱᱮᱥᱚᱱ ᱮ ᱯᱷᱟᱭᱤᱞ ᱠᱟᱫᱟ, ᱚᱱᱟ ᱱᱚᱢᱤᱱᱮᱥᱚᱱ ᱡᱮᱢᱚᱱ ᱣᱤᱛᱷᱰᱨᱚᱭ ᱢᱟ᱾ ᱫᱟᱫᱟ ᱞᱟᱹᱭᱟᱭ ᱢᱮ ᱵᱷᱟᱞᱮ ᱴᱷᱤᱠ᱾ ᱮ ᱵᱮᱴᱟ, ᱚᱱᱟ ᱫᱚ ᱟᱵᱟᱨ ᱪᱮᱫ ᱠᱟᱱᱟ? ᱪᱮᱫ ᱠᱟᱱᱟ ᱢᱟᱱᱮ? ᱟᱢᱟᱜ ᱵᱚᱦᱚᱜ ᱡᱟᱝ ᱛᱮ ᱪᱮᱫ ᱠᱟᱱᱟ? ᱚᱞᱚᱜ ᱯᱟᱲᱦᱟᱜ ᱪᱮᱫ ᱵᱟᱭ ᱵᱟᱲᱟᱭᱟ, ᱜᱚ ᱢᱩᱨᱠᱷᱚ ᱠᱩᱛᱟᱹᱠᱟᱨ, ᱟᱨ ᱱᱤᱭᱟᱹ ᱥᱚᱢᱚᱭ ᱤᱧᱟᱹᱜ ᱵᱚᱦᱚᱜ ᱮ ᱡᱚᱢ ᱮᱫᱟ᱾ ᱦᱮᱸ ᱵᱮᱴᱟ, ᱟᱞᱮ ᱵᱤᱫᱟᱹᱞ ᱨᱮᱫᱚ ᱚᱞᱚᱜ ᱯᱟᱲᱦᱟᱜ ᱫᱚ ᱵᱟᱝ ᱛᱟᱦᱮᱸ ᱠᱟᱱᱟ, ᱟᱨ ᱛᱟᱦᱮᱸ ᱠᱟᱱ ᱨᱮᱦᱚᱸ ᱤᱧ ᱵᱟᱵᱟ ᱫᱚ ᱚᱞᱚᱜ ᱯᱟᱲᱦᱟᱜ ᱫᱚ ᱵᱟᱭ ᱥᱮᱬᱟ ᱦᱚᱪᱚ ᱫᱟᱲᱮ ᱟᱠᱟᱫ ᱞᱮᱭᱟ᱾ ᱟᱨ ᱥᱚᱡᱷᱮ ᱥᱟᱺᱦᱤᱡ ᱠᱟᱹᱴᱤᱡ ᱮᱢ ᱞᱟᱹᱭ ᱞᱮᱠᱷᱟᱡ ᱠᱷᱩᱵ ᱜᱮ ᱵᱷᱟᱜᱮ ᱠᱚᱜᱼᱟ ᱵᱮᱴᱟ᱾ ᱥᱚᱡᱷᱮ ᱥᱟᱺᱦᱤᱡ ᱜᱤᱧ ᱞᱟᱹᱭᱟᱢ ᱠᱟᱱᱟ ᱫᱟᱫᱟ, ᱫᱟᱫᱟ ᱱᱤᱭᱟᱹ ᱵᱟᱨ ᱵᱷᱳᱴ ᱨᱮ ᱤᱧ ᱵᱤᱨᱩᱫᱽ ᱨᱮ ᱛᱤᱸᱜᱩ ᱟᱠᱟᱱᱟ᱾ ᱤᱧ ᱢᱤᱫᱴᱟᱝ ᱯᱟᱨᱴᱤ ᱨᱮ ᱟᱨ ᱫᱟᱫᱟ ᱠᱷᱟᱡ ᱟᱨ ᱢᱤᱫᱴᱟᱝ ᱯᱟᱨᱴᱤ ᱨᱮ᱾ ᱫᱟᱫᱟ ᱡᱮᱢᱚᱱ ᱤᱧᱟᱹᱜ ᱵᱤᱨᱩᱫᱽ ᱨᱮ ᱟᱞᱚᱭ ᱛᱤᱸᱜᱩᱱ ᱢᱟ, ᱱᱚᱣᱟ ᱵᱷᱟᱞᱮ ᱴᱷᱤᱠ ᱞᱟᱹᱭ ᱵᱩᱡᱷᱟᱹᱣᱟᱭ ᱢᱮ᱾ ᱦᱚ ᱵᱟᱵᱟ, ᱤᱧ ᱫᱚᱧ ᱵᱟᱲᱟᱭᱟ, ᱢᱤᱫ ᱯᱟᱹᱴᱤ ᱠᱚ ᱦᱟᱨᱟᱜᱼᱟ ᱟᱨ ᱢᱤᱫ ᱯᱟᱹᱴᱤ ᱠᱚ ᱡᱤᱛᱟᱹᱜᱼᱟ᱾ ᱟᱵᱚ ᱚᱲᱟᱜ ᱨᱮᱢᱟ ᱢᱟ ᱟᱵᱮᱱ ᱵᱚᱭᱦᱟ ᱜᱮᱵᱮᱱ ᱛᱤᱸᱜᱩ ᱟᱠᱟᱱᱟ᱾ ᱟᱵᱮᱱ ᱡᱟᱦᱟᱸᱭ ᱜᱮᱵᱚᱱ ᱡᱤᱛᱟᱹᱜ ᱟᱨ ᱡᱟᱦᱟᱸᱭ ᱜᱮᱵᱚᱱ ᱦᱟᱨᱟᱜ, ᱞᱟᱵᱷ ᱛᱚ ᱵᱮᱴᱟ ᱟᱵᱚᱣᱟᱜ ᱜᱮᱛᱚ ᱦᱩᱭᱩᱜᱼᱟ᱾ ᱩᱣᱟᱦ! ᱞᱟᱵᱷ ᱠᱷᱚᱛᱤ, ᱞᱟᱵᱷ ᱠᱷᱚᱛᱤ᱾ ᱟᱭᱳ, ᱚᱱᱟ ᱞᱟᱵᱷ ᱠᱷᱚᱛᱤ ᱨᱮᱱᱟᱜ ᱦᱤᱥᱟᱹᱵ ᱫᱚ ᱟᱞᱚᱢ ᱩᱫᱩᱜ ᱟᱹᱧᱟ, ᱵᱩᱡᱷᱟᱹᱣ ᱠᱮᱭᱟᱢ? ᱢᱮᱱᱠᱷᱟᱱ ᱫᱤᱥᱟᱹ ᱫᱚᱦᱚᱭ ᱢᱮ ᱟᱭᱳ, ᱯᱟᱹᱴᱤ ᱯᱩᱴᱤ ᱫᱚ ᱟᱹᱰᱤ ᱢᱟᱨᱟᱝ ᱠᱷᱮᱞ ᱠᱟᱱᱟ᱾ ᱢᱮᱛᱟᱢ ᱠᱟᱹᱱᱟᱹᱧ, ᱡᱟᱦᱟᱸᱧ ᱞᱟᱹᱭᱟᱫ ᱢᱮᱭᱟ, ᱚᱱᱟ ᱫᱟᱫᱟ ᱵᱷᱟᱞᱮ ᱴᱷᱤᱠ ᱞᱟᱹᱭ ᱵᱩᱡᱷᱟᱹᱣᱟᱭ ᱢᱮ, ᱟᱨ ᱵᱟᱠᱷᱟᱡ ᱟᱹᱰᱤ ᱵᱟᱹᱲᱤᱡ ᱦᱩᱭᱩᱜᱼᱟ ᱟᱭᱳ, ᱟᱹᱰᱤ ᱜᱮ ᱵᱟᱹᱲᱤᱡ ᱦᱩᱭᱩᱜᱼᱟ᱾ ᱵᱮᱴᱟ᱾ ᱞᱟᱹᱭᱟᱢ ᱠᱟᱹᱱᱟᱹᱧ, ᱟᱹᱰᱤ ᱜᱮ ᱵᱟᱹᱲᱤᱡ ᱦᱩᱭᱩᱜᱼᱟ᱾ ᱞᱟᱹᱭᱟᱭ ᱜᱮᱭᱟᱢ, ᱟᱨ ᱵᱟᱠᱷᱟᱡ ᱟᱹᱰᱤ ᱜᱮ ᱵᱟᱹᱲᱤᱡ ᱦᱩᱭᱩᱜᱼᱟ᱾ ᱦᱟᱭ ᱵᱟᱵᱟ, ᱥᱮᱫᱟᱭ ᱫᱚ ᱤᱧ ᱵᱟᱵᱟᱭ ᱞᱟᱹᱭᱮᱫ ᱛᱟᱦᱮᱸᱫ, ᱯᱟᱹᱴᱤ ᱯᱩᱴᱤ ᱫᱚ ᱵᱟᱝᱞᱮ ᱵᱩᱡᱟ᱾ ᱱᱟᱦᱟᱜ ᱫᱚ ᱦᱚᱲᱟᱜ ᱚᱲᱟᱜ ᱛᱮ ᱯᱟᱹᱴᱤ, ᱟᱹᱛᱩ ᱟᱹᱛᱩ ᱛᱮ ᱯᱟᱹᱴᱤ, ᱢᱩᱪᱟᱹᱫ ᱨᱮᱫᱚ ᱢᱟᱥᱮ ᱵᱚᱭᱦᱟ ᱵᱚᱭᱦᱟ ᱠᱚ ᱯᱟᱹᱴᱤᱜ ᱠᱟᱱ ᱫᱚ᱾ ᱮ ᱭᱳ ᱜᱚ᱾ ᱭᱳ᱾ ᱦᱳᱭ ᱵᱮᱴᱟ᱾ ᱵᱩᱡᱷᱟᱹᱣ ᱵᱩᱡᱷᱟᱹᱣ ᱛᱮᱧ ᱞᱟᱸᱜᱟᱭᱮᱱᱟ, ᱭᱳᱧ ᱵᱩᱡᱷᱟᱹᱣ ᱵᱩᱡᱷᱟᱹᱣ ᱛᱮᱧ ᱞᱟᱸᱜᱟᱭᱮᱱᱟ᱾ ᱪᱮᱫ ᱵᱩᱡᱷᱟᱹᱣ ᱵᱩᱡᱷᱟᱹᱣ ᱛᱮᱢ ᱞᱟᱸᱜᱟᱭᱮᱱᱟ ᱵᱮᱴᱟ? ᱮᱱᱛᱮ ᱨᱮᱦᱚᱸ ᱵᱟᱝ ᱜᱮᱠᱚ ᱵᱟᱛᱟᱣ ᱞᱮᱫᱟ᱾ ᱢᱩᱪᱟᱹᱫ ᱨᱮᱫᱚ ᱵᱟᱝ ᱠᱚ ᱛᱤᱸᱜᱩ ᱞᱮᱫᱤᱧ ᱨᱮ ᱵᱟᱝ ᱠᱚ ᱟᱲᱟᱜ ᱞᱮᱫᱟ᱾ ᱵᱷᱳᱴ ᱨᱮᱠᱚ ᱛᱤᱸᱜᱩ ᱩᱛᱟᱹᱨ ᱠᱤᱫᱤᱧᱟ, ᱭᱳ, ᱛᱤᱸᱜᱩ ᱩᱛᱟᱹᱨ ᱠᱤᱫᱤᱧ ᱜᱮᱭᱟ ᱠᱚ᱾ ᱵᱮᱴᱟ᱾ ᱦᱮᱸ ᱭᱳ᱾ ᱛᱚᱵᱮ ᱠᱤ ᱟᱢ ᱫᱚ ᱥᱟᱹᱨᱤ ᱜᱮ ᱵᱷᱳᱴ ᱨᱮᱢ ᱛᱤᱸᱜᱩ ᱟᱠᱟᱱ ᱛᱤᱧᱟᱹ? ᱚ, ᱦᱳᱭ ᱭᱳ᱾ ᱪᱮᱫᱟᱜ ᱟᱢ ᱫᱚ ᱨᱟᱹᱥᱠᱟᱹ ᱵᱟᱢ ᱧᱟᱢᱮᱫ ᱛᱮ? ᱨᱟᱹᱥᱠᱟᱹ ᱫᱚ ᱨᱟᱹᱥᱠᱟᱹ ᱜᱮ ᱵᱮᱴᱟ, ᱢᱮᱱᱠᱷᱟᱱ ᱵᱷᱳᱴ ᱨᱮ ᱵᱟᱢ ᱛᱤᱸᱜᱩ ᱞᱮᱱᱠᱷᱟᱱ ᱜᱮ ᱵᱩᱜᱤ ᱠᱚᱜᱼᱟ᱾ ᱪᱮᱫᱟᱜ ᱭᱳ? ᱱᱚᱣᱟ ᱠᱟᱛᱷᱟ ᱜᱮᱛᱚ ᱨᱚᱦᱤᱢᱮ ᱢᱤᱛᱟᱹᱧ ᱠᱟᱱ ᱛᱟᱦᱮᱸᱫ᱾ ᱚ, ᱩᱱᱤ ᱨᱚᱦᱤᱢ? ᱩᱱᱤ ᱫᱚ ᱢᱮᱛᱟᱢᱟᱭ ᱭᱳ, ᱢᱮᱛᱟᱢᱟᱭ, ᱩᱱᱤ ᱫᱚ ᱢᱤᱫᱴᱟᱝ ᱯᱟᱹᱴᱤ ᱨᱮᱱ ᱫᱟᱞᱟᱞ ᱠᱟᱱᱟᱭ ᱭᱳ, ᱫᱟᱞᱟᱞ ᱠᱟᱱᱟᱭ᱾ ᱩᱱᱤ ᱫᱚ ᱱᱚᱣᱟ ᱴᱚᱴᱷᱟ ᱨᱮ ᱟᱫᱚ ᱚᱠᱚᱭ ᱥᱟᱱᱛᱟᱲ ᱟᱹᱫᱤᱵᱟᱹᱥᱤ ᱵᱟᱝ ᱠᱚ ᱠᱩᱥᱤᱭᱟᱭ ᱠᱟᱱᱟ ᱭᱳ᱾ ᱩᱱᱤ ᱫᱚ ᱥᱟᱱᱟᱢ ᱟᱹᱫᱤᱵᱟᱹᱥᱤ ᱠᱚ ᱟᱵ ᱦᱩᱛᱩᱢ ᱠᱟᱛᱮ ᱫᱚᱦᱚ ᱟᱠᱟᱫ ᱠᱚᱣᱟᱭ᱾ ᱩᱱᱤ ᱫᱚ ᱫᱷᱚᱨᱚᱢ ᱤᱫᱤ ᱠᱟᱛᱮ ᱨᱮ ᱡᱚᱛᱚᱭ ᱪᱷᱤᱝ ᱪᱷᱟᱹᱛᱩᱨ ᱪᱟᱵᱟᱭᱮᱫ ᱠᱚᱣᱟᱭ᱾ ᱟᱨ ᱚᱱᱟ ᱛᱮᱜᱮ ᱛᱚ ᱛᱮᱦᱮᱧ ᱭᱳ ᱩᱱᱤ ᱵᱟᱝ ᱠᱚ ᱠᱩᱥᱤᱭᱟᱭ ᱠᱟᱱᱛᱮ ᱛᱮᱦᱮᱧ ᱤᱧ ᱜᱮ ᱛᱟᱭᱚᱢ ᱥᱮᱫ ᱠᱷᱚᱱ ᱥᱟᱱᱟᱢ ᱠᱚᱛᱮ ᱠᱚ ᱞᱟᱦᱟ ᱩᱛᱟᱹᱨ ᱟᱠᱟᱫᱤᱧᱟ ᱭᱳ, ᱞᱟᱦᱟ ᱟᱠᱟᱫᱤᱧᱟ ᱠᱚ᱾ ᱚᱱᱟ ᱫᱚ ᱥᱟᱹᱨᱤ ᱠᱟᱱ ᱜᱮᱭᱟ ᱵᱮᱴᱟ᱾ ᱛᱮᱦᱮᱧ ᱡᱟᱦᱟᱸᱭ ᱠᱚᱠᱚ ᱜᱚᱲᱚ ᱟᱠᱟᱫ ᱢᱮᱭᱟ ᱵᱮᱴᱟ, ᱦᱟᱯᱮᱱ ᱫᱤᱱ ᱵᱟᱝ ᱠᱚ ᱧᱤᱨ ᱵᱟᱹᱜᱤᱭᱟᱢᱟ ᱛᱚ᱾ ᱦᱮᱸ ᱭᱳ, ᱦᱮᱸ, ᱤᱧ ᱛᱟᱭᱚᱢ ᱨᱮ ᱡᱟᱦᱟᱸᱭ ᱠᱚ ᱢᱮᱱᱟᱜ ᱠᱚᱣᱟ ᱵᱟᱝ, ᱚᱱᱠᱟᱱ ᱠᱚᱫᱚ ᱢᱤᱫᱴᱟᱝ ᱦᱚᱸ ᱵᱟᱹᱱᱩᱜ ᱠᱚᱣᱟ ᱭᱳ᱾ ᱥᱟᱱᱟᱢ ᱥᱟᱱᱛᱟᱲ ᱡᱩᱣᱟᱹᱱ ᱠᱚᱠᱚ ᱪᱮᱴᱷᱟᱣ ᱠᱟᱱᱟ ᱭᱳ, ᱪᱮᱴᱷᱟᱣ ᱠᱟᱱᱟ ᱠᱚ᱾ ᱵᱮᱴᱟ᱾ ᱤᱧ ᱛᱟᱭᱚᱢ ᱨᱮ ᱦᱟᱡᱟᱨ ᱦᱟᱡᱟᱨ ᱥᱟᱱᱛᱟᱲ ᱡᱩᱣᱟᱹᱱ ᱠᱚ ᱢᱮᱱᱟᱜ ᱠᱚᱣᱟ᱾ ᱵᱮᱴᱟ᱾ ᱦᱳᱭ ᱭᱳ, ᱛᱮᱦᱮᱧ ᱩᱱᱠᱩ ᱥᱟᱱᱛᱟᱲ ᱡᱩᱣᱟᱹᱱ ᱠᱚᱣᱟᱜ ᱛᱮᱛᱟᱝ ᱵᱟᱝ ᱢᱟᱨᱠᱚᱛᱚᱜ ᱠᱟᱱᱛᱮ ᱛᱮᱦᱮᱧ ᱤᱧ ᱜᱮ ᱛᱟᱭᱚᱢ ᱠᱷᱚᱱ ᱠᱚ ᱞᱟᱦᱟ ᱟᱠᱟᱫᱤᱧᱟ, ᱞᱟᱦᱟ ᱠᱟᱛᱮ ᱛᱮᱦᱮᱧ ᱵᱷᱳᱴ ᱨᱮᱠᱚ ᱛᱤᱸᱜᱩ ᱟᱠᱟᱫᱤᱧᱟ᱾ ᱟᱨ ᱵᱟᱪᱚᱜ ᱞᱮᱠᱟᱱ ᱡᱩᱣᱟᱹᱱ ᱫᱚ ᱤᱧ ᱥᱟᱝ ᱛᱮᱫᱚ ᱵᱟᱝ ᱠᱚ ᱜᱟᱛᱮᱜᱼᱟ ᱭᱳ, ᱵᱟᱝ ᱠᱚ ᱜᱟᱛᱮᱜᱼᱟ᱾ ᱮᱱ ᱨᱮᱦᱚᱸ ᱵᱮᱴᱟ, ᱤᱧ ᱫᱚ ᱫᱚᱢᱮ ᱵᱚᱛᱚᱨ ᱜᱤᱧ ᱵᱩᱡᱽ ᱮᱫᱟ᱾ ᱮ ᱭᱳ, ᱪᱮᱫᱟᱜ ᱮᱢ ᱵᱚᱛᱚᱨᱚᱜ ᱠᱟᱱᱟ? ᱵᱚᱛᱚᱨ ᱜᱮᱛᱚ ᱡᱚᱢ ᱟᱠᱟᱫ ᱵᱚᱱᱟᱭ ᱭᱳ, ᱵᱚᱛᱚᱨ ᱜᱮᱛᱚ ᱡᱚᱢ ᱟᱠᱟᱫ ᱵᱚᱱᱟᱭ᱾ ᱵᱮᱴᱟ᱾ ᱟᱫᱚ ᱵᱚᱛᱚᱨ ᱫᱚ ᱵᱟᱝ ᱜᱟᱱᱚᱜᱼᱟ ᱭᱳ, ᱵᱟᱝ ᱜᱟᱱᱚᱜᱼᱟ᱾ ᱦᱳᱭ ᱭᱳ, ᱦᱟᱱᱮ ᱛᱤᱥ ᱥᱮᱫᱟᱭ ᱨᱮ, ᱦᱟᱱᱮ ᱛᱤᱥ ᱥᱮᱫᱟᱭ ᱨᱮ ᱟᱵᱚ ᱠᱚ ᱩᱱᱠᱩ ᱫᱤᱠᱩ ᱦᱚᱲ ᱧᱮᱞ ᱠᱟᱛᱮ ᱵᱚᱱ ᱵᱚᱛᱚᱨ ᱞᱮᱱᱛᱮ, ᱚᱱᱮ ᱛᱤᱥ ᱨᱮ ᱫᱤᱠᱩ ᱦᱚᱲᱟᱜ ᱨᱚᱲ ᱟᱸᱡᱚᱢ ᱠᱟᱛᱮ ᱜᱚᱜᱚ ᱦᱚᱲ ᱠᱚ ᱞᱟᱹᱭ ᱞᱮᱫ, ᱟᱸᱡᱚᱢ ᱠᱟᱛᱮ ᱠᱚ ᱞᱟᱹᱭ ᱞᱮᱫ, ᱚᱱᱟ ᱠᱚ ᱢᱮᱱ ᱞᱮᱫ, ᱰᱚᱨᱟ ᱪᱷᱤᱥᱱᱩᱠᱤ ᱜᱚ᱾ ᱵᱮᱴᱟ᱾ ᱞᱟᱹᱭ ᱞᱮᱫᱟ ᱠᱚ, ᱢᱟᱱᱟ ᱠᱚ ᱴᱷᱮᱱ ᱰᱚᱨᱟ ᱧᱮᱧᱮᱞ ᱠᱮᱫ ᱛᱤᱧ ᱫᱚᱭ ᱦᱮᱨᱮᱞ ᱫᱚ᱾ ᱵᱮᱴᱟ᱾ ᱮᱱ ᱦᱤᱞᱳᱜ ᱠᱷᱚᱱ ᱜᱮ ᱛᱩᱭᱩ, ᱟᱵᱚ ᱥᱟᱱᱟᱢ ᱨᱟᱡᱽᱜᱟᱲ ᱵᱚᱱ ᱧᱤᱨ ᱵᱟᱹᱜᱤ ᱠᱟᱫᱟ, ᱧᱤᱨ ᱵᱟᱹᱜᱤ ᱠᱟᱫᱟ᱾ ᱟᱵᱚᱣᱟᱜ ᱦᱚᱲᱢᱚ ᱫᱟᱲᱮ ᱛᱮ ᱠᱷᱟᱴᱟᱣ ᱴᱟᱺᱰᱤ ᱵᱮᱱᱟᱣ ᱠᱟᱛᱮ, ᱵᱟᱹᱫᱽ ᱵᱟᱹᱭᱦᱟᱹᱲ ᱱᱟᱯᱟᱭ ᱱᱟᱯᱟᱭ ᱢᱮᱞᱟᱱ ᱴᱟᱺᱰᱤ ᱵᱮᱱᱟᱣ ᱠᱟᱛᱮ, ᱵᱮᱴᱟ᱾ ᱡᱚᱛᱚ ᱵᱚᱱ ᱧᱤᱨ ᱵᱟᱹᱜᱤ ᱠᱟᱫᱟ, ᱡᱚᱛᱚ ᱠᱚ ᱨᱮᱡ ᱟᱠᱟᱫ ᱵᱚᱱᱟ᱾ ᱵᱮᱴᱟ᱾ ᱚ, ᱟᱨ ᱱᱤᱛ ᱫᱚ ᱵᱟᱲᱟᱭᱟᱢ ᱭᱩ, ᱱᱤᱛ ᱫᱚ ᱟᱵᱚᱣᱟᱜ ᱡᱟᱱᱟᱢ ᱵᱩᱠᱟᱹ ᱛᱚᱯᱟ ᱦᱚᱸᱠᱚ ᱨᱮᱡ ᱞᱟᱹᱜᱤᱫ ᱠᱟᱱᱟ᱾ ᱵᱮᱴᱟ᱾ ᱱᱤᱛ ᱫᱚ ᱵᱩᱠᱟᱹ ᱛᱚᱯᱟ ᱦᱚᱸᱠᱚ ᱨᱮᱡᱮᱫ ᱵᱚᱱᱟ ᱭᱩ᱾ ᱵᱮᱴᱟ᱾ ᱚᱱᱟ ᱛᱮᱜᱮ ᱛᱚᱧ ᱢᱮᱱᱫᱟ, ᱟᱫᱚ ᱵᱚᱛᱚᱨᱟᱜ ᱫᱚ ᱵᱟᱝ ᱜᱟᱱᱚᱜᱼᱟ᱾ ᱟᱢ ᱞᱮᱠᱟᱱ ᱟᱭᱳ ᱛᱤᱱᱟᱹᱜ ᱥᱟᱶᱛᱟ ᱨᱮ ᱢᱮᱱᱟᱜ ᱠᱚᱣᱟ, ᱥᱟᱱᱟᱢ ᱱᱤᱛ ᱩᱭᱦᱟᱹᱨ ᱦᱩᱭᱩᱜᱼᱟ ᱭᱩ, ᱩᱭᱦᱟᱹᱨ ᱦᱩᱭᱩᱜᱼᱟ᱾ ᱵᱚᱛᱚᱨ ᱫᱚ ᱦᱤᱲᱤᱧ ᱦᱩᱭᱩᱜᱼᱟ᱾ ᱟᱢ ᱞᱮᱠᱟᱱ ᱟᱭᱳ ᱥᱟᱱᱟᱢ ᱩᱭᱦᱟᱹᱨ ᱵᱷᱟᱹᱵᱤᱛ ᱠᱟᱛᱮ ᱧᱮᱞ ᱦᱩᱭᱩᱜᱼᱟ, ᱪᱮᱫᱟᱜ, ᱪᱮᱫ ᱠᱷᱟᱹᱛᱤᱨ? ᱵᱮᱴᱟ᱾ ᱪᱮᱫ ᱠᱷᱟᱹᱛᱤᱨ ᱛᱤᱦᱤᱧ ᱤᱧ ᱱᱚᱣᱟ ᱨᱟᱡᱽᱟᱹᱨᱤ ᱠᱷᱮᱞᱳᱰ ᱜᱚᱰᱟ ᱨᱤᱧ ᱟᱬᱜᱚᱭᱮᱱᱟ ᱭᱩ? ᱪᱮᱫ ᱠᱷᱟᱹᱛᱤᱨ ᱛᱤᱦᱤᱧ ᱥᱚᱨᱠᱟᱨ ᱵᱤᱨᱩᱫᱷ ᱨᱮ ᱤᱧᱤᱧ ᱛᱤᱸᱜᱩ ᱟᱠᱟᱱᱟ? ᱵᱮᱴᱟ᱾ ᱪᱮᱫ ᱠᱷᱟᱹᱛᱤᱨ ᱛᱮ ᱤᱧ ᱵᱚᱭᱦᱟ ᱵᱤᱨᱩᱫᱷ ᱨᱮ ᱨᱟᱡᱽᱟᱹᱨᱤ ᱠᱷᱮᱞᱳᱰ ᱜᱚᱰᱟ ᱨᱤᱧ ᱟᱬᱜᱚ ᱟᱠᱟᱱᱟ ᱭᱩ? ᱵᱮᱴᱟ᱾ ᱦᱳᱭ ᱭᱩ, ᱛᱤᱱᱟᱹᱜ ᱡᱩᱣᱟᱹᱱ ᱠᱚ ᱟᱵᱚ ᱥᱟᱱᱛᱟᱲᱤ ᱛᱮ ᱯᱟᱲᱦᱟᱣ ᱠᱟᱛᱮ ᱱᱤᱛ ᱦᱟᱡᱟᱨ ᱦᱟᱡᱟᱨ ᱵᱮᱠᱟᱨ ᱠᱟᱛᱮ ᱢᱮᱱᱟᱜ ᱠᱚᱣᱟ ᱭᱩ᱾ ᱛᱤᱱᱟᱹᱜ ᱥᱠᱩᱞ ᱛᱮ ᱥᱟᱱᱛᱟᱲᱤ ᱛᱮ ᱪᱟᱞᱟᱜ ᱠᱟᱱᱟ, ᱢᱮᱱᱠᱷᱟᱱ ᱢᱟᱪᱮᱫ ᱠᱚᱫᱚ ᱵᱟᱹᱱᱩᱜ ᱠᱚᱣᱟ ᱭᱩ, ᱵᱟᱹᱱᱩᱜ ᱠᱚᱣᱟ᱾ ᱵᱮᱴᱟ᱾ ᱩᱱᱠᱩ ᱯᱟᱹᱴᱷᱩᱣᱟᱹ ᱠᱚᱣᱟᱜ ᱠᱟᱛᱷᱟ ᱫᱤᱥᱟᱹ ᱠᱟᱛᱮ ᱥᱟᱱᱟᱢ ᱡᱩᱣᱟᱹᱱ ᱠᱚ ᱛᱮᱦᱮᱧ ᱠᱚ ᱛᱟᱛᱟᱣ ᱟᱠᱟᱱ ᱛᱮ ᱨᱟᱡᱽᱟᱹᱨᱤ ᱠᱷᱮᱞᱳᱰ ᱰᱟᱹᱦᱤ ᱨᱮᱠᱚ ᱞᱟᱦᱟ ᱟᱠᱟᱫᱤᱧᱟ ᱭᱩ᱾ ᱪᱮᱫᱟᱜ ᱵᱟᱝ ᱥᱮ ᱡᱟᱦᱟᱸᱭ ᱠᱚ ᱟᱵᱚᱨᱮᱱ ᱨᱟᱡᱽᱟᱹᱨᱤ ᱱᱮᱛᱟ ᱢᱮᱱᱟᱜ ᱠᱚᱣᱟ, ᱦᱮᱸ, ᱟᱵᱚᱨᱮᱱ ᱨᱳᱦᱤᱱᱟᱛᱷ ᱭᱩ ᱱᱩᱱᱫᱤᱱᱮ ᱱᱮᱛᱟ ᱟᱠᱟᱱᱟᱭ, ᱢᱮᱱᱠᱷᱟᱱ ᱩᱠᱩᱨ ᱢᱤᱫ ᱫᱤᱱ ᱦᱚᱸᱛᱚ ᱵᱟᱭ ᱨᱚᱲ ᱠᱟᱫᱟ ᱱᱚᱣᱟ ᱠᱚ ᱤᱫᱤ ᱠᱟᱛᱮ᱾ ᱵᱮᱴᱟ᱾ ᱡᱟᱦᱟᱸᱭ ᱜᱮᱠᱚ ᱱᱮᱛᱟᱜ ᱠᱟᱱᱟ, ᱚᱠᱚᱭ ᱦᱚᱸ ᱵᱟᱝ ᱠᱚ ᱨᱚᱲ ᱫᱟ ᱭᱩ, ᱵᱟᱝ ᱠᱚ ᱨᱚᱲ ᱫᱟ᱾ ᱟᱨ ᱚᱱᱟ ᱠᱷᱟᱹᱛᱤᱨ ᱜᱮ ᱛᱚ ᱭᱩ, ᱤᱧ ᱛᱮᱦᱮᱧ ᱵᱷᱳᱴ ᱤᱧ ᱛᱤᱸᱜᱩ ᱟᱠᱟᱱᱟ ᱭᱩ᱾ ᱡᱩᱫᱤᱧ ᱠᱟᱹᱭ ᱠᱟᱜ ᱠᱷᱟᱱ ᱤᱧ ᱠᱟᱹᱭ᱾ ᱵᱟᱝᱟ ᱵᱮᱴᱟ, ᱚᱱᱟ ᱫᱚ ᱡᱟᱜᱮ ᱦᱩᱭ ᱠᱟᱱ ᱵᱮᱴᱟ, ᱦᱟᱱᱟ ᱥᱟᱨᱟ ᱫᱤᱱᱮᱢ ᱫᱟᱬᱟ ᱟᱠᱟᱫ ᱛᱤᱧᱟᱹ᱾ ᱪᱚᱞᱚ, ᱪᱚᱞᱚ, ᱫᱟᱠᱟᱧ ᱞᱩᱣᱟᱢ ᱠᱟᱱᱟ, ᱡᱚᱢ ᱞᱮᱢ ᱪᱚᱞᱚ᱾ ᱦᱮᱸ ᱭᱳ, ᱦᱮᱸ ᱭᱳ᱾ ᱦᱮᱸ? ᱛᱤᱦᱤᱧ ᱫᱚ ᱵᱟᱝ, ᱚᱸᱰᱮ ᱥᱟᱱᱟᱢ ᱜᱟᱛᱮ ᱠᱚ ᱵᱟᱝ, ᱦᱮᱸ, ᱧᱟᱯᱟᱢ ᱮᱱ ᱠᱷᱟᱱ ᱞᱮ ᱡᱚᱛᱚ ᱠᱚᱛᱮ, ᱦᱮᱸ, ᱚᱱᱟ ᱦᱳᱴᱮᱞ ᱨᱮ ᱢᱤᱫ ᱥᱟᱶ ᱛᱮᱞᱮ ᱡᱚᱢ ᱠᱟᱫᱟ ᱭᱳ᱾ ᱫᱟᱠᱟ ᱫᱚ ᱵᱟᱝ ᱞᱩ ᱞᱟᱜᱟᱣ ᱢᱮᱭᱟ᱾ ᱚ ᱵᱟᱵᱟ, ᱤᱧ ᱢᱟ ᱚᱱᱟᱜᱤᱧ ᱵᱷᱟᱹᱵᱤ ᱵᱟᱝ ᱭᱳ, ᱵᱟᱝ᱾ ᱵᱷᱟᱹᱵᱤᱛᱚᱜ ᱫᱚ ᱵᱟᱝ ᱦᱩᱭᱩᱜᱼᱟ᱾ ᱦᱮᱸ ᱵᱮᱴᱟ᱾ ᱦᱮᱸ, ᱦᱮᱸ ᱭᱳ᱾ ᱢᱤᱫᱴᱮᱱ ᱠᱟᱛᱷᱟᱧ ᱞᱟᱹᱭᱟ? ᱢᱤᱫᱴᱟᱝ ᱠᱟᱛᱷᱟ? ᱦᱮᱸ ᱭᱳ, ᱮᱭ, ᱮᱭ᱾ ᱤᱧ ᱟᱢᱨᱮᱱ ᱜᱤᱫᱽᱨᱟᱹ, ᱟᱨ ᱟᱢ ᱤᱧ ᱯᱳᱭᱞᱳᱢ ᱠᱩᱞᱤᱧ ᱠᱟᱱᱟ ᱡᱮ ᱢᱤᱫᱴᱟᱝ ᱠᱟᱛᱷᱟᱢ ᱞᱟᱹᱭᱟ? ᱢᱤᱫᱴᱟᱝ ᱫᱚ ᱪᱮᱫᱟᱜ, ᱟᱢ ᱫᱚ 100 ᱜᱚᱴᱟᱝ ᱠᱟᱛᱷᱟᱢ ᱞᱟᱹᱭ ᱫᱟᱲᱮᱭᱟᱜᱼᱟ᱾ ᱛᱚ ᱞᱟᱹᱭ ᱢᱮ ᱢᱟ ᱭᱳ, ᱢᱟᱧ ᱟᱸᱡᱚᱢ ᱛᱟᱢᱟ᱾ ᱦᱮᱸ ᱵᱮᱴᱟ᱾ ᱭᱳ᱾ ᱥᱤᱛᱩᱝ ᱜᱩᱯᱤ ᱞᱟᱸᱜᱟᱧ ᱡᱟᱹᱯᱤᱫ ᱠᱮᱫᱟ᱾ ᱦᱮᱸ᱾ ᱜᱩᱯᱤ ᱚᱠᱛᱮ, ᱚᱱᱟ ᱡᱟᱹᱯᱤᱫ ᱚᱠᱛᱮ, ᱦᱮᱸ, ᱢᱤᱫᱴᱮᱱ ᱠᱩᱠᱢᱩᱧ ᱧᱮᱞ ᱠᱮᱫᱟ᱾ ᱠᱩᱠᱢᱩ? ᱦᱮᱸ ᱦᱳᱭ ᱵᱮᱴᱟ᱾ ᱦᱚᱸ᱾ ᱠᱩᱠᱢᱩ ᱛᱤᱧ ᱧᱮᱞᱮᱫ ᱵᱮᱱᱟ᱾ ᱦᱮᱸ, ᱦᱮᱸ᱾ ᱟᱢ ᱟᱨ ᱨᱚᱦᱤᱢ ᱜᱟᱛᱮ ᱫᱩᱞᱟᱹᱲ ᱛᱟᱞᱟ ᱱᱚᱝᱠᱟ ᱵᱮᱱ ᱜᱟᱛᱮᱭ ᱠᱟᱱ ᱫᱚ, ᱱᱚᱝᱠᱟ ᱵᱮᱱ ᱜᱟᱛᱮᱭ ᱠᱟᱱ ᱫᱚ, ᱵᱚᱭᱦᱟ ᱞᱮᱠᱟ ᱜᱮ ᱵᱟᱵᱮᱱ ᱩᱨᱩᱢ᱾ ᱦᱮᱸ ᱭᱳ, ᱚᱱᱟ ᱫᱤᱱ ᱜᱮᱛᱚ ᱥᱮᱴᱮᱨᱚᱜ ᱠᱟᱱᱟ ᱭᱳ᱾ ᱨᱳᱦᱤᱱᱮ ᱨᱮᱸᱜᱟ ᱜᱮ ᱨᱮᱦᱚᱸ ᱩᱱᱤ ᱵᱷᱩᱞᱮ ᱥᱩᱫᱷᱨᱟᱹᱣ ᱛᱟᱭᱟ ᱭᱳ᱾ ᱟᱨ ᱵᱷᱩᱞᱮ ᱥᱩᱫᱷᱨᱟᱹᱣ ᱠᱟᱛᱮ ᱱᱚᱝᱠᱟ ᱜᱮᱞᱤᱧ ᱜᱟᱛᱮᱜᱼᱟ ᱭᱳ, ᱵᱚᱭᱦᱟ ᱞᱮᱠᱟ ᱜᱮ ᱵᱟᱝ ᱠᱚ ᱧᱮᱞ ᱞᱤᱧᱟ᱾ ᱟᱨ ᱪᱮᱫ ᱵᱮᱱ ᱢᱮᱛᱟᱹᱧ ᱠᱟᱱᱟ ᱵᱮᱴᱟ, ᱵᱟᱲᱟᱭᱟᱵᱮᱱ? ᱪᱮᱫ ᱞᱤᱧ ᱢᱮᱛᱟᱢ, ᱟᱨ ᱞᱤᱧ ᱢᱮᱛᱟᱢ ᱠᱟᱱᱟ? ᱦᱮᱸ᱾ ᱪᱮᱫ ᱭᱳ, ᱪᱮᱫ ᱞᱤᱧ ᱢᱮᱛᱟᱢ ᱠᱟᱱᱟ? ᱥᱟᱨ ᱥᱟᱹᱜᱩᱱ ᱵᱟᱯᱞᱟ ᱠᱟᱛᱷᱟ᱾ ᱥᱟᱨ ᱥᱟᱹᱜᱩᱱ ᱵᱟᱯᱞᱟ? ᱚᱠᱚᱭᱟᱜ ᱵᱟᱯᱞᱟ ᱫᱚ ᱭᱳ? ᱚᱠᱚᱭᱟᱜ ᱵᱟᱯᱞᱟ? ᱪᱮᱫᱟᱜ ᱵᱮᱴᱟ, ᱟᱢᱟᱜ? ᱤᱧᱟᱹᱜ? ᱦᱳᱭ ᱵᱮᱴᱟ᱾ ᱪᱮᱫᱟᱜ ᱮᱢ ᱛᱷᱤᱨᱚᱜ ᱠᱟᱱᱟ ᱵᱮᱴᱟ? ᱦᱮᱸ ᱭᱳ, ᱤᱧ ᱫᱚ ᱟᱢᱨᱮᱱ ᱜᱤᱫᱽᱨᱟᱹ ᱠᱟᱹᱱᱟᱹᱧ, ᱚᱱᱟᱛᱮ ᱠᱟᱹᱴᱤᱡ ᱜᱮᱢ ᱧᱮᱞᱤᱧ ᱠᱟᱱᱟ᱾ ᱢᱮᱱᱠᱷᱟᱱ ᱢᱟᱥᱮ ᱠᱟᱹᱴᱤᱡ ᱩᱭᱦᱟᱹᱨ ᱵᱷᱟᱹᱵᱤ ᱠᱟᱛᱮ ᱧᱮᱞ ᱢᱮᱥᱮ ᱭᱳ᱾ ᱦᱮᱸ, ᱚᱠᱚᱭᱴᱟᱜ ᱠᱩᱲᱤ ᱜᱤᱫᱽᱨᱟᱹ ᱫᱚ ᱱᱩᱱᱟᱹᱜ ᱵᱚᱭᱚᱥ ᱡᱟᱶᱟᱭ ᱫᱚ ᱠᱩᱥᱤᱭᱟᱭᱟ, ᱢᱟᱥᱮ ᱞᱟᱹᱭ ᱢᱮ? ᱚᱠᱚᱭ ᱫᱚᱭ ᱠᱩᱥᱤᱭᱟᱹᱧᱟ ᱤᱧ ᱫᱚ? ᱦᱮᱸ ᱵᱮᱴᱟ᱾ ᱦᱮᱸ ᱭᱳ᱾ ᱩᱱᱤ ᱥᱤᱸᱜᱤ ᱢᱩᱨᱩ ᱢᱮᱛᱮ᱾ ᱥᱤᱸᱜᱤ? ᱦᱳᱭ ᱵᱮᱴᱟ, ᱩᱱᱤᱭᱟᱜ ᱠᱟᱛᱷᱟ ᱜᱤᱧ ᱞᱟᱹᱭᱫᱟ᱾ ᱮᱭ, ᱩᱱᱤ ᱫᱚ ᱡᱚᱛᱚ ᱦᱚᱲ ᱠᱚᱛᱮ ᱠᱚ ᱩᱨᱩᱢᱮᱭᱟ ᱭᱳ᱾ ᱦᱮᱸ ᱛᱚ, ᱦᱟᱞᱮ ᱜᱮ ᱚᱱᱟ ᱯᱷᱩᱴᱵᱚᱞ ᱠᱷᱮᱞ ᱛᱮ ᱯᱩᱞᱤᱥ ᱪᱟᱹᱠᱨᱤ ᱧᱟᱢ ᱠᱟᱫᱟ, ᱩᱱᱤ ᱫᱚᱠᱚ ᱩᱨᱩᱢᱮᱭᱟ ᱜᱮᱛᱚ, ᱡᱚᱛᱚ ᱠᱚ ᱩᱨᱩᱢᱮᱭᱟ᱾ ᱟᱫᱚ ᱪᱤᱠᱟᱹᱭᱮᱱᱟ ᱚᱱᱟ ᱛᱮᱫᱚ? ᱦᱳᱭ ᱵᱮᱴᱟ, ᱩᱱᱤ ᱥᱤᱸᱜᱤ ᱜᱮ ᱡᱩᱫᱤ ᱱᱚᱣᱟ ᱚᱲᱟᱜ ᱨᱮᱱ ᱢᱟᱨᱟᱝ ᱵᱟᱹᱦᱩ ᱠᱟᱛᱮ ᱦᱤᱡᱩᱜᱼᱟᱭ, ᱵᱷᱟᱜᱮ ᱵᱟᱝ ᱦᱩᱭ ᱠᱚᱜᱼᱟ? ᱮᱭ ᱭᱳ᱾ ᱦᱳᱭ ᱵᱮᱴᱟ᱾ ᱭᱳ ᱜᱚ᱾ ᱟᱹᱰᱤ ᱫᱤᱱ, ᱟᱹᱰᱤ ᱫᱤᱱ ᱟᱸᱫᱷᱟ ᱠᱟᱛᱮᱧ ᱫᱚᱦᱚ ᱠᱟᱜ ᱢᱮᱭᱟ ᱭᱳ᱾ ᱮᱱᱠᱷᱟᱱ ᱟᱢ ᱴᱷᱮᱱ ᱪᱤᱠᱟᱹᱛᱮ ᱟᱸᱫᱷᱟ ᱨᱮ ᱫᱚᱦᱚ ᱠᱟᱢᱟ ᱭᱳ? ᱟᱨ ᱤᱧ ᱜᱮ ᱵᱟᱝ ᱪᱤᱠᱟᱹᱛᱮ ᱩᱠᱩᱨᱤᱧ ᱛᱟᱦᱮᱱᱟ ᱭᱳ? ᱤᱧᱤᱡ ᱡᱟᱦᱟᱸᱭ ᱢᱚᱱᱮ ᱢᱚᱱᱮ ᱛᱮ ᱡᱤᱭᱚᱱ ᱡᱩᱨᱤ ᱢᱮᱱᱛᱮᱧ ᱢᱮᱛᱟᱣ ᱠᱟᱫᱮᱭᱟ, ᱠᱩᱠᱢᱩ ᱛᱮ ᱟᱢ ᱴᱷᱮᱱ ᱥᱮᱴᱮᱨ ᱠᱟᱱᱟᱭ ᱭᱳ᱾ ᱦᱮᱸ ᱭᱳ, ᱭᱳ ᱜᱚ᱾ ᱦᱮᱸ᱾ ᱦᱮᱸ, ᱥᱤᱸᱜᱤ ᱡᱩᱫᱤ ᱟᱢᱨᱮᱱ ᱢᱟᱨᱟᱝ ᱠᱤᱢᱤᱱ ᱦᱩᱭᱩᱜᱼᱟ, ᱫᱚᱢᱮ ᱨᱟᱹᱥᱠᱟᱹᱢ ᱵᱩᱡᱷᱟᱹᱣ ᱠᱮᱫᱮ᱾ ᱚᱱᱟ ᱫᱚ ᱪᱤᱠᱟᱹᱛᱤᱧ ᱞᱟᱹᱭᱟ ᱵᱮᱴᱟ, ᱛᱤᱱᱟᱹᱜ ᱨᱟᱹᱥᱠᱟᱹ ᱟᱨ ᱛᱤᱱᱟᱹᱜ ᱵᱷᱩᱠᱛᱤᱧ ᱵᱩᱡᱽ ᱠᱮᱭᱟ, ᱚᱱᱟ ᱫᱚ ᱪᱤᱠᱟᱹᱛᱤᱧ ᱥᱚᱫᱚᱨ ᱟᱢᱟ? ᱮᱭ, ᱭᱳ ᱜᱚ᱾ ᱦᱳᱭ ᱵᱮᱴᱟ᱾ ᱮᱭ᱾ ᱦᱮᱸ᱾ ᱤᱧ ᱫᱚ ᱫᱚᱢᱮ ᱨᱟᱹᱥᱠᱟᱹᱧ ᱵᱩᱡᱽ ᱫᱟ ᱭᱳ᱾ ᱫᱚᱢᱮ ᱨᱟᱹᱥᱠᱟᱹᱧ ᱵᱩᱡᱽ ᱫᱟ᱾ ᱮᱭᱳ᱾ ᱦᱮᱸ᱾ ᱪᱚᱞᱚ ᱥᱮ ᱠᱟᱹᱴᱤᱡ ᱚᱱᱟ ᱯᱟᱨᱠᱚᱢ ᱵᱮᱞᱟᱹᱧ ᱢᱮ, ᱠᱟᱹᱴᱤᱡ ᱤᱧ ᱡᱟᱹᱯᱤᱫᱟ᱾ ᱯᱟᱝᱠᱷᱟ ᱛᱮ ᱮᱣᱨᱮ ᱮᱣᱨᱮ ᱛᱮ ᱡᱟᱹᱯᱤᱫ ᱢᱮ ᱥᱮ ᱭᱳ᱾ ᱥᱤᱸᱜᱤ ᱦᱮᱡ ᱞᱮᱱᱠᱷᱟᱱ ᱛᱚ ᱟᱫᱚ ᱱᱚᱝᱠᱟ ᱫᱚ ᱦᱟᱸᱜ ᱵᱟᱭ ᱠᱟᱹᱢᱤ ᱦᱚᱪᱚ ᱢᱮ, ᱠᱟᱹᱴᱤᱡ ᱵᱟᱭ ᱠᱷᱟᱴᱟᱣ ᱦᱚᱪᱚ ᱢᱮᱭᱟ᱾ ᱦᱮᱸ ᱵᱮᱴᱟ᱾ ᱭᱳ᱾ ᱥᱤᱸᱜᱤ ᱡᱩᱫᱤ ᱱᱚᱣᱟ ᱚᱲᱟᱜ ᱨᱮ ᱢᱟᱨᱟᱝ ᱵᱟᱹᱦᱩ ᱠᱟᱛᱮ ᱦᱤᱡᱩᱜᱼᱟᱭ, ᱦᱮᱸ ᱭᱳ᱾ ᱛᱚᱵᱮ ᱠᱤ ᱟᱢ ᱜᱚᱜᱚ ᱱᱩᱭ ᱡᱟᱱᱟᱢ ᱮᱸᱜᱟᱛᱟᱜ ᱥᱚᱦᱟᱜ ᱫᱩᱞᱟᱹᱲ ᱫᱚ ᱡᱚᱛᱚᱢ ᱦᱤᱲᱤᱧᱟ ᱵᱮᱴᱟ? ᱮᱭ ᱭᱳ, ᱮᱭ ᱭᱳ, ᱮᱭ, ᱚᱱᱠᱟ ᱪᱮᱢ ᱞᱟᱹᱭ ᱫᱟ? ᱚᱱᱠᱟ ᱪᱮᱢ ᱞᱟᱹᱭ ᱫᱟ ᱭᱳ? ᱪᱤᱠᱟᱹᱛᱤᱧ ᱦᱤᱲᱤᱧᱟ, ᱪᱤᱠᱟᱹᱛᱤᱧ ᱦᱤᱲᱤᱧᱟ? ᱫᱮᱥ ᱨᱤᱧ ᱛᱟᱦᱮᱱ ᱨᱮᱦᱚᱸ ᱭᱳ, ᱵᱤᱫᱮᱥ ᱨᱤᱧ ᱛᱟᱦᱮᱱ ᱨᱮᱦᱚᱸ, ᱡᱟᱱᱟᱢ ᱟᱭᱳᱣᱟᱜ ᱥᱚᱦᱟᱜ ᱫᱩᱞᱟᱹᱲ ᱫᱚ ᱪᱤᱠᱟᱹᱛᱤᱧ ᱦᱤᱲᱤᱧᱟ? ᱟᱢ ᱜᱮᱛᱚ ᱭᱳ, ᱟᱢ ᱜᱮᱛᱚ ᱭᱳ, 10 ᱪᱟᱸᱫᱚ ᱠᱩᱠᱷᱤᱨᱮᱢ ᱫᱚᱦᱚ ᱞᱤᱫᱤᱧᱟ, 12 ᱪᱟᱸᱫᱚ ᱠᱚᱞᱮ ᱨᱮᱢ ᱫᱚᱦᱚ ᱞᱤᱫᱤᱧᱟ᱾ ᱛᱚᱵᱮ ᱱᱤᱛᱚᱜ ᱪᱟᱪᱚ ᱰᱤᱰᱤ ᱠᱟᱛᱮ ᱱᱩᱱ ᱢᱟᱨᱟᱝ ᱮᱢ ᱦᱟᱨᱟ ᱟᱠᱟᱫᱤᱧᱟ ᱭᱳ, ᱱᱩᱱ ᱢᱟᱨᱟᱝ᱾ ᱠᱟᱹᱴᱤᱡ ᱨᱮᱢᱟ ᱛᱟᱦᱮᱸ ᱜᱮ ᱭᱳ, ᱦᱟᱨᱟ ᱠᱟᱛᱮ ᱨᱮᱦᱚᱸ ᱛᱚ᱾ ᱤᱧ ᱡᱚᱠᱷᱚᱱᱤᱧ ᱨᱟᱜ ᱠᱟᱫᱟ ᱵᱟᱝ, ᱟᱢ ᱜᱮᱛᱚ ᱭᱟ ᱟᱢᱟᱜ ᱟᱧᱪᱟᱨ ᱞᱟᱦᱟ ᱠᱟᱛᱮ ᱢᱮᱫ ᱫᱟᱜ ᱮᱢ ᱡᱚᱨᱚ ᱥᱟᱯᱷᱟ ᱟᱠᱟᱫ ᱛᱤᱧᱟ᱾ ᱦᱮᱸ, ᱡᱚᱠᱷᱚᱱ ᱫᱟᱠᱟ ᱡᱚᱢ ᱥᱟᱹᱠᱲᱤ ᱛᱤ ᱟᱹᱨᱩᱵ ᱛᱟᱭᱱᱚᱢ, ᱟᱢ ᱜᱮᱛᱚ ᱭᱟ ᱟᱧᱪᱟᱨ ᱮᱢ ᱞᱟᱦᱟ ᱠᱟᱫᱤᱧᱟ ᱪᱚᱴ ᱨᱚᱦᱚᱲ ᱞᱟᱹᱜᱤᱫ ᱛᱮ᱾ ᱪᱤᱠᱟᱹᱛᱮ? ᱦᱮᱸ ᱵᱮᱴᱟ᱾ ᱭᱳ᱾ ᱚᱱᱟ ᱫᱚ ᱡᱟᱦᱟᱸ ᱠᱟᱱ ᱜᱮ᱾ ᱪᱚᱞᱚ, ᱥᱟᱨᱟ ᱥᱤᱛᱩᱝ ᱮᱢ ᱫᱟᱬᱟ ᱟᱠᱟᱫ ᱛᱤᱧᱟᱹ᱾ ᱪᱚᱞᱚ ᱥᱮ ᱪᱚᱞᱚ, ᱚᱱᱟ ᱯᱟᱨᱠᱚᱢ ᱤᱧ ᱵᱤᱞᱟᱢ ᱠᱟᱱᱟ, ᱠᱟᱹᱴᱤᱡ ᱤᱧ ᱟᱴᱮᱫ ᱟᱢᱟ᱾ ᱪᱚᱞᱚ, ᱦᱳᱭ, ᱡᱟᱹᱯᱤᱫ ᱢᱮ ᱛᱚ, ᱪᱚᱞᱚ᱾ ᱦᱳᱭ ᱭᱳ, ᱪᱚᱞᱚ, ᱵᱮᱞ ᱢᱮ, ᱪᱚᱞᱚ᱾ ᱫᱮᱞᱟ, ᱦᱮᱡ ᱜᱚᱫᱚᱜ ᱢᱮ᱾ ᱦᱮᱸ ᱭᱳ, ᱦᱮᱸ᱾ ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮᱛᱚᱭ ᱦᱟᱨᱟᱜᱼᱟ ᱵᱟ᱾ ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱛᱚ ᱢᱟᱨᱟᱝᱟ, ᱚᱱᱟ ᱛᱮᱜᱮ ᱢᱟᱨᱟᱝᱟ᱾ ᱢᱤᱥ ᱠᱚᱞ ᱫᱚ ᱟᱨᱚ ᱥᱟᱭᱞᱮᱱᱴ ᱠᱟᱛᱮ ᱢᱮᱱᱟᱜᱼᱟ᱾ ᱮ ᱭᱳ, ᱫᱟᱫᱟ ᱚᱲᱟᱜ ᱛᱮ ᱦᱮᱡ ᱠᱟᱱᱟᱭ? ᱭᱟ, ᱢᱤᱥ ᱠᱚᱞ᱾ ᱚᱠᱟᱭᱱᱟᱭ? ᱩᱱᱤ ᱚᱲᱟᱜ ᱥᱮᱫ ᱨᱮᱜᱮ ᱢᱮᱱᱟᱭᱟ᱾ ᱟᱨᱚ ᱥᱤᱸᱜᱤ ᱦᱟᱸᱜ ᱪᱟᱵᱟ ᱠᱤᱫᱤᱧᱟᱭ᱾ ᱟᱨᱮ, ᱨᱤᱥᱤᱵᱷᱟᱢ ᱛᱚ᱾ ᱩᱱᱟᱹᱜ ᱨᱟᱹᱜᱤ ᱞᱮᱠᱷᱟᱱ ᱜᱟᱱᱚᱜᱼᱟ ᱠᱤ? ᱢᱟ᱾ ᱦᱮᱸ, ᱨᱤᱥᱤᱵᱷ ᱢᱮ᱾ ᱦᱮᱸ, ᱦᱮᱞᱳ᱾ ᱦᱮᱸ, ᱦᱮᱞᱳ, ᱦᱮᱞᱳ, ᱦᱮᱞᱳ᱾ ᱦᱮᱸ, ᱦᱮᱞᱳ᱾ ᱦᱮᱞᱳ, ᱦᱮᱸ, ᱥᱤᱸᱜᱤ᱾ ᱦᱮᱸ, ᱩᱱᱟᱹᱜ ᱫᱚᱧ ᱯᱷᱳᱱᱟᱢ ᱠᱟᱱ ᱨᱮᱦᱚᱸ ᱯᱷᱳᱱ ᱜᱮ ᱵᱟᱢ ᱨᱤᱥᱤᱵᱷᱮᱫ ᱫᱚ᱾ ᱱᱚᱢᱤᱱᱮᱥᱚᱱ ᱯᱷᱟᱭᱤᱞ ᱛᱮᱜᱮ ᱱᱩᱱᱟᱹᱜ ᱵᱮᱥᱛᱚ, ᱮᱸᱰᱮᱠᱷᱟᱱ ᱵᱷᱳᱴ ᱨᱮᱢ ᱡᱤᱛᱟᱹᱣ ᱞᱮᱱᱠᱷᱟᱱ ᱛᱤᱱᱟᱹᱜ ᱮᱢ ᱵᱮᱥᱛᱚᱜᱼᱟ? ᱥᱤᱸᱜᱤ, ᱟᱸᱡᱚᱢ ᱢᱮ, ᱦᱮᱸ? ᱦᱳᱭ᱾ ᱟᱥᱚᱞᱮ ᱪᱮᱫ ᱤᱧ ᱞᱟᱹᱭᱟ ᱥᱤᱸᱜᱤ? ᱛᱮᱦᱮᱧ ᱫᱚ ᱵᱟᱝ, ᱤᱧ ᱟᱭᱳ ᱟᱞᱟᱝᱟᱜ ᱥᱟᱹᱜᱟᱹᱭ ᱥᱟᱱᱟᱢ ᱠᱟᱛᱷᱟᱭ ᱵᱩᱡᱽ ᱧᱟᱢ ᱠᱮᱫᱟ ᱛᱮᱦᱮᱧ ᱫᱚ᱾ ᱥᱟᱹᱨᱤ ᱥᱮ? ᱟᱨ ᱤᱧ ᱦᱚᱸ ᱛᱮᱦᱮᱧ ᱫᱚ ᱠᱟᱛᱷᱟᱧ ᱮᱢ ᱩᱛᱟᱹᱨ ᱠᱟᱫᱮ ᱥᱤᱸᱜᱤ᱾ ᱦᱮᱸ᱾ ᱦᱮᱞᱳ, ᱟᱸᱡᱚᱢ ᱫᱟᱢ ᱥᱮ ᱵᱟᱝ? ᱦᱮᱸ᱾ ᱮᱛᱚ ᱨᱟᱹᱥᱠᱟᱹᱧ ᱵᱩᱡᱷᱟᱹᱣᱮᱫ ᱫᱚ ᱛᱮᱦᱮᱧ ᱫᱚ᱾ ᱦᱮᱸ, ᱥᱮᱸᱜᱮ? ᱦᱳᱭ, ᱢᱟ ᱞᱟᱹᱭ ᱢᱮ᱾ ᱤᱧ ᱪᱮᱫ ᱤᱧ ᱞᱟᱹᱭᱫᱟ, ᱢᱟ, ᱱᱮᱛᱟᱨ ᱦᱚᱸ ᱟᱫᱚ ᱩᱠᱩ ᱪᱩᱠᱩ ᱧᱟᱯᱟᱢ ᱫᱚ ᱞᱟᱡᱟ ᱯᱟᱲᱟ ᱜᱮ ᱵᱩᱡᱷᱟᱹᱜ ᱠᱟᱱᱟ᱾ ᱛᱟᱹᱣ ᱨᱮᱦᱚᱸ ᱛᱮᱦᱮᱧ ᱫᱚ ᱟᱢ ᱥᱟᱞᱟᱜ ᱢᱤᱫ ᱫᱷᱟᱣ ᱧᱟᱯᱟᱢ ᱥᱟᱱᱟᱧ ᱠᱟᱱᱟ, ᱵᱩᱡᱽ ᱫᱟᱢ? ᱦᱳᱭ᱾ ᱵᱟᱡᱟᱨ ᱞᱟᱝ ᱧᱟᱯᱟᱢᱟ, ᱦᱮᱸ? ᱦᱳᱭ᱾ ᱟᱫᱚ ᱤᱧ ᱛᱚ ᱠᱟᱹᱴᱤᱡ ᱢᱟᱨᱮ ᱧᱚᱜ ᱜᱮᱭᱟ, ᱟᱫᱚ ᱥᱮᱫᱟᱭᱟᱜ ᱚᱱᱟ ᱪᱩᱲᱤ ᱠᱚ, ᱢᱟᱞᱟ ᱠᱚ, ᱯᱷᱤᱛᱟᱹ ᱠᱚ, ᱚᱱᱟ ᱠᱚᱜᱮᱧ ᱦᱟᱛᱟᱣᱟ᱾ ᱟᱫᱚ ᱞᱟᱡᱟ ᱯᱟᱲᱟ, ᱟᱫᱚ ᱮᱱᱛᱮ ᱨᱮᱦᱚᱸ ᱢᱟᱥᱮ ᱧᱟᱯᱟᱢ ᱫᱚ ᱫᱚᱢᱮ ᱥᱟᱱᱟᱧ ᱠᱟᱱᱟ᱾ ᱦᱮᱸ᱾ ᱦᱳᱭ᱾ ᱟᱨ ᱛᱟᱦᱞᱮᱢ ᱧᱟᱯᱟᱢ ᱠᱟᱱ ᱜᱮᱭᱟ ᱟᱨ ᱪᱮᱫ, ᱦᱮᱸ? ᱦᱳᱭ᱾ ᱟᱪᱪᱷᱟ, ᱟᱨ ᱥᱤᱸᱜᱤ᱾ ᱦᱳᱭ, ᱢᱟ ᱞᱟᱹᱭ ᱢᱮ᱾ ᱧᱮᱞᱟᱢ ᱥᱤᱸᱜᱤ, ᱚᱱᱟ ᱵᱷᱳᱴ ᱛᱮ ᱪᱩᱠᱟᱹ ᱦᱚᱪᱚᱣᱟᱱ ᱥᱮ, ᱟᱢ ᱫᱚ ᱯᱤᱭᱮ ᱫᱚ ᱪᱮᱫᱟᱜ? ᱮᱠᱟᱞ ᱛᱤᱧ ᱯᱤᱭᱮ ᱩᱛᱟᱹᱨ ᱢᱮᱭᱟ᱾ ᱦᱳᱭ ᱛᱚ ᱥᱮ᱾ ᱟᱢ ᱫᱚ ᱮᱠᱟᱞ ᱛᱤᱧ ᱵᱟᱹᱦᱩ ᱥᱟᱹᱨᱤ ᱢᱮᱭᱟ ᱥᱤᱸᱜᱤ᱾ ᱟᱞᱟᱝᱟᱜ ᱥᱟᱹᱜᱟᱹᱭ ᱫᱚ ᱟᱫᱚ ᱡᱤᱭᱟᱹᱲ ᱛᱟᱦᱮᱱᱟ, ᱡᱤᱭᱟᱹᱲ ᱞᱟᱝ ᱫᱚᱦᱚᱭᱟ᱾ ᱵᱟᱝ ᱛᱟᱦᱮᱱᱟ᱾ ᱥᱤᱸᱜᱤ, ᱟᱨ ᱫᱚᱦᱚᱭ ᱫᱟᱹᱧ ᱠᱟᱹᱴᱤᱡ, ᱦᱮᱸ? ᱦᱮᱸ, ᱢᱟ ᱮᱸᱰᱮᱠᱷᱟᱱ ᱫᱚᱦᱚᱭ ᱢᱮ᱾ ᱦᱮᱸ, ᱦᱮᱸ᱾ ᱦᱳᱭ᱾ ᱨᱳᱦᱤᱛ? ᱦᱳᱭ ᱫᱟᱫᱟ, ᱦᱳᱭ᱾ ᱤᱧᱟᱹᱜ ᱠᱟᱛᱷᱟ ᱵᱟᱢ ᱟᱸᱡᱚᱢ ᱞᱮᱠᱷᱟᱡ ᱟᱞᱟᱝᱟᱜ ᱵᱚᱭᱦᱟ ᱥᱟᱹᱜᱟᱹᱭ ᱫᱚ ᱛᱤᱥ ᱦᱚᱸ ᱡᱤᱭᱟᱹᱲ ᱵᱟᱝ ᱛᱟᱦᱮᱱᱟ᱾ ᱟᱫᱚ ᱪᱮᱫ ᱫᱚᱭᱟ ᱪᱤᱠᱟᱹᱣ ᱠᱟᱱ ᱛᱮ ᱚᱱᱠᱟ ᱫᱚ? ᱟᱨᱟᱜ ᱯᱩᱨ ᱫᱚ ᱪᱮᱫ ᱮᱢ ᱠᱚᱭᱮᱧ ᱠᱟᱱᱟ ᱚᱱᱠᱟ ᱫᱚ? ᱟᱫᱚ ᱪᱮᱫ ᱪᱤᱠᱟᱹᱣ ᱠᱟᱱ ᱛᱮᱢ ᱞᱟᱹᱭᱟ ᱛᱚ? ᱫᱟᱫᱟ, ᱟᱢ ᱡᱟᱦᱟᱸᱧ ᱢᱮᱛᱟᱢ ᱢᱮ ᱛᱟᱦᱮᱸᱫ, ᱟᱢ ᱱᱤᱛᱚᱜ ᱦᱚᱸ ᱪᱮᱫᱟᱜ ᱵᱟᱢ ᱟᱸᱡᱚᱢ ᱟᱠᱟᱫ ᱛᱤᱧᱟᱹ ᱠᱟᱛᱷᱟ, ᱦᱮᱸ? ᱪᱮᱫ ᱭᱟ ᱢᱮᱛᱟᱫᱤᱧᱟᱹ ᱫᱚ? ᱟᱢ ᱪᱮᱫᱟᱜ ᱱᱚᱢᱤᱱᱮᱥᱚᱱ ᱯᱷᱟᱭᱤᱞ ᱪᱮᱫᱟᱜ ᱵᱟᱢ ᱣᱤᱛᱷᱰᱨᱚ ᱟᱠᱟᱫᱟ? ᱮᱭ, ᱱᱚᱢᱤᱱᱮᱥᱚᱱ ᱣᱤᱛᱷᱰᱨᱚ ᱟᱨᱚᱢ ᱢᱤᱛᱟᱹᱧ ᱠᱟᱱᱟ? ᱦᱳᱭ ᱫᱟᱫᱟ, ᱦᱳᱭ᱾ ᱮ ᱨᱳᱦᱤᱱ, ᱟᱸᱡᱚᱢ ᱢᱮ᱾ ᱮᱭᱟ, ᱱᱚᱣᱟ ᱫᱚ ᱥᱟᱝᱵᱤᱫᱷᱟᱱᱤᱠ ᱚᱫᱷᱤᱠᱟᱨ ᱠᱟᱱᱟ, ᱭᱟ, ᱚᱫᱷᱤᱠᱟᱨ ᱠᱟᱱᱟ, ᱟᱹᱭᱫᱟᱹᱨ ᱠᱟᱱᱟ᱾ ᱫᱟᱫᱟ! ᱟᱸᱡᱚᱢ ᱢᱮ, ᱟᱢ ᱦᱚᱸ ᱨᱟᱡᱽᱱᱤᱛᱤ ᱨᱮᱢ ᱟᱬᱜᱚ ᱫᱟᱲᱮᱭᱟᱜᱼᱟ, ᱤᱧ ᱦᱚᱸᱧ ᱟᱬᱜᱚ ᱫᱟᱲᱮᱭᱟᱜᱼᱟ, ᱟᱢ ᱦᱚᱸᱢ ᱛᱤᱸᱜᱩ ᱫᱟᱲᱮᱭᱟᱜᱼᱟ, ᱤᱧ ᱦᱚᱸᱧ ᱛᱤᱸᱜᱩ ᱫᱟᱲᱮᱭᱟᱜᱼᱟ᱾ ᱱᱚᱣᱟ ᱫᱚ ᱤᱧᱟᱹᱜ ᱦᱚᱸ ᱟᱹᱭᱫᱟᱹᱨ ᱢᱮᱱᱟᱜᱼᱟ᱾ ᱫᱟᱫᱟ, ᱱᱚᱣᱟ ᱴᱚᱴᱷᱟ ᱨᱮ ᱤᱧ 5 ᱥᱮᱨᱢᱟ ᱨᱟᱡᱽ ᱟᱹᱜᱩᱭᱮᱫᱟᱹᱧ᱾ ᱮᱢᱚᱱ ᱪᱮᱫ ᱥᱚᱨᱠᱟᱨ ᱦᱚᱸ ᱟᱡ ᱨᱮ ᱱᱚᱢᱤᱱᱮᱥᱚᱱ ᱯᱷᱟᱭᱤᱞ ᱞᱟᱹᱜᱤᱫ ᱦᱚᱲ ᱵᱟᱭ ᱧᱟᱢᱮᱫ ᱠᱚᱣᱟ, ᱟᱨ ᱚᱱᱟ ᱡᱟᱭᱜᱟ ᱨᱮ ᱟᱢ ᱤᱧ ᱫᱟᱫᱟ ᱦᱩᱭ ᱠᱟᱛᱮ ᱚᱱᱟ ᱡᱟᱭᱜᱟ ᱨᱮᱢ ᱛᱤᱸᱜᱩ ᱫᱟᱲᱮᱭᱟᱫᱟ ᱫᱟᱫᱟ? ᱫᱟᱫᱟ, ᱟᱢ ᱫᱚ ᱣᱤᱛᱷᱰᱨᱚᱭ ᱛᱟᱢ ᱜᱮ ᱦᱩᱭᱩᱜᱼᱟ᱾ ᱮ ᱨᱚᱦᱤᱱ, ᱵᱟᱹᱧ ᱣᱤᱛᱷᱰᱨᱚᱭᱟ᱾ ᱮᱭᱟ, ᱱᱚᱣᱟ ᱴᱚᱴᱷᱟ ᱨᱮᱱ ᱦᱚᱲ ᱟᱢ ᱛᱤᱧ 5 ᱥᱮᱨᱢᱟ ᱟᱯ ᱦᱩᱛᱩᱢ ᱠᱟᱛᱮᱢ ᱫᱚᱦᱚ ᱠᱟᱜ ᱠᱚᱣᱟ ᱵᱚᱰᱮ ᱫᱟᱜ ᱛᱮ᱾ ᱫᱟᱫᱟ! ᱮᱭᱟ, ᱩᱱᱠᱩ ᱟᱹᱫᱤᱵᱟᱹᱥᱤ ᱥᱟᱱᱛᱟᱲ ᱫᱚ ᱟᱢ ᱫᱚ ᱵᱟᱝ ᱠᱚ ᱠᱩᱥᱤᱭᱟᱢ ᱠᱟᱱᱟ᱾ ᱫᱟᱫᱟ! ᱦᱳᱭ ᱭᱟ ᱦᱳᱭ᱾ ᱟᱢ ᱫᱚ ᱫᱷᱚᱨᱚᱢ ᱨᱮᱭᱟᱜ ᱥᱩᱨ ᱥᱩᱨᱤ ᱮᱢ ᱠᱟᱛᱮ ᱥᱟᱱᱟᱢ ᱫᱷᱚᱨᱚᱢ ᱤᱫᱤ ᱠᱟᱛᱮᱢ ᱠᱷᱮᱞ ᱦᱚᱪᱚᱭᱮᱫ ᱠᱚᱛᱮ ᱫᱷᱚᱨᱚᱢ ᱤᱫᱤ ᱠᱟᱛᱮᱢ ᱵᱷᱤᱱᱟᱹ ᱪᱟᱵᱟ ᱠᱮᱫ ᱠᱚᱣᱟ᱾ ᱫᱟᱫᱟ! ᱦᱳᱭ ᱭᱟ ᱦᱳᱭ᱾ ᱤᱧ ᱦᱚᱸ ᱛᱮᱦᱮᱧ ᱵᱟᱹᱧ ᱛᱤᱸᱜᱩ ᱠᱚᱜᱼᱟ ᱭᱟ᱾ ᱵᱟᱹᱧ ᱛᱤᱸᱜᱩ ᱠᱚᱜᱼᱟ ᱥᱚᱨᱠᱟᱨ ᱵᱤᱨᱩᱫᱷ ᱨᱮ᱾ ᱮᱭᱟ, ᱥᱚᱨᱠᱟᱨ ᱡᱟᱦᱟᱸᱭ ᱠᱚ ᱠᱟᱹᱢᱤᱭᱮᱫ ᱛᱟᱦᱮᱸᱫ, ᱟᱹᱰᱤ ᱱᱟᱯᱟᱭ ᱠᱟᱹᱢᱤ ᱠᱮᱫᱟᱭ᱾ ᱢᱮᱱᱠᱷᱟᱱ ᱢᱤᱫᱴᱟᱝ ᱜᱮ ᱤᱧᱟᱹᱜ ᱫᱩᱠ ᱨᱮᱭᱟᱜ ᱠᱟᱛᱷᱟᱭᱟ, ᱮᱭᱟ, ᱥᱟᱱᱛᱟᱲᱟᱜ ᱯᱟᱲᱦᱟᱣ ᱤᱫᱤ ᱠᱟᱛᱮ ᱪᱮᱫ ᱦᱚᱸ ᱵᱟᱭ ᱧᱮᱞ ᱟᱠᱟᱫᱟ᱾ ᱥᱟᱱᱛᱟᱲ ᱯᱟᱹᱴᱷᱩᱣᱟᱹ, ᱥᱟᱱᱛᱟᱲ ᱵᱮᱠᱟᱨ ᱠᱚ ᱞᱟᱹᱜᱤᱫ ᱛᱮ ᱪᱮᱫ ᱦᱚᱸ ᱵᱟᱭ ᱧᱮᱞ ᱮᱫᱟ᱾ ᱫᱟᱫᱟ! ᱮᱭᱟ, ᱦᱚᱨ ᱰᱟᱦᱟᱨ ᱠᱟᱛᱮ ᱱᱟᱯᱟᱭ ᱜᱮᱛᱚᱭ ᱠᱟᱹᱢᱤ ᱠᱟᱫᱟᱭ᱾ ᱦᱟᱲᱟᱢ ᱵᱩᱰᱷᱤ ᱠᱚ ᱴᱟᱠᱟᱭ ᱮᱢᱟ ᱠᱚ ᱠᱟᱱᱟᱭ, ᱞᱚᱠᱠᱷᱤ ᱵᱷᱟᱱᱰᱟᱨ ᱠᱚ ᱮᱢᱟ ᱠᱚ ᱠᱟᱱᱟᱭ, ᱪᱮᱫ ᱠᱚ ᱟᱹᱵᱲᱤ ᱥᱟᱹᱵᱲᱤ ᱫᱚᱢᱮ ᱛᱚ ᱯᱟᱹᱴᱷᱩᱣᱟᱹ ᱠᱚ ᱞᱟᱹᱜᱤᱫ ᱦᱚᱸ ᱟᱨᱦᱚᱸ ᱫᱚᱢᱮ ᱧᱮᱞ ᱠᱟᱱᱟ᱾ ᱢᱮᱱᱠᱷᱟᱱ ᱟᱢ ᱫᱚ ᱩᱱᱤ ᱫᱚ ᱵᱟᱝ ᱞᱟᱹᱭ ᱦᱩᱭᱩᱜᱼᱟ ᱚᱱᱟ ᱠᱚᱫᱚ᱾ ᱥᱟᱱᱛᱟᱲ ᱯᱟᱹᱴᱷᱩᱣᱟᱹ ᱠᱚ ᱛᱤᱦᱤᱧ ᱵᱮᱠᱟᱨ ᱢᱮᱱᱟᱜ ᱠᱚᱛᱮ ᱤᱧ ᱛᱤᱦᱤᱧ ᱥᱚᱨᱠᱟᱨ ᱵᱤᱨᱩᱫᱷ ᱨᱤᱧ ᱛᱤᱸᱜᱩ ᱟᱠᱟᱱᱟ, ᱟᱨ ᱵᱟᱝᱠᱷᱟᱱ ᱫᱚ ᱫᱟᱫᱟ! ᱥᱚᱨᱠᱟᱨ ᱵᱤᱨᱩᱫᱷ ᱫᱚ ᱵᱟᱹᱧ ᱛᱤᱸᱜᱩ ᱠᱚᱜᱼᱟ᱾ ᱟᱨ ᱟᱢ ᱫᱚ ᱫᱷᱚᱨᱚᱢ ᱤᱫᱤ ᱠᱟᱛᱮ ᱮᱢ ᱨᱟᱡᱽ ᱟᱹᱨᱤ ᱫᱟᱭᱟ, ᱚᱱᱟᱛᱮ ᱫᱟᱫᱟ! ᱟᱨ ᱡᱩᱫᱤ ᱵᱟᱹᱧ ᱣᱤᱛᱷᱰᱨᱚᱭ, ᱮᱸᱰᱮᱠᱷᱟᱱ ᱪᱮᱫ ᱮᱢ ᱪᱤᱠᱟᱹᱭᱟ? ᱵᱟᱢ ᱣᱤᱛᱷᱰᱨᱚᱭᱟ? ᱦᱮᱸ, ᱵᱟᱹᱧ ᱣᱤᱛᱷᱰᱨᱚᱭᱟ᱾ ᱵᱟᱢ ᱣᱤᱛᱷᱰᱨᱚᱭᱟ? ᱟᱫᱚ ᱪᱮᱫ ᱮᱢ ᱪᱤᱠᱟᱹᱭ ᱫᱚ? ᱧᱮᱧᱮᱞ ᱥᱟᱱᱟᱭᱮᱫ ᱢᱮᱭᱟ? ᱪᱮᱫ ᱭᱟ ᱩᱫᱩᱜ ᱤᱧ ᱞᱟᱹᱜᱤᱫ? ᱪᱮᱫ ᱮᱢ ᱩᱫᱩᱜ ᱤᱧᱟᱹ? ᱭᱟ, ᱧᱮᱞ ᱥᱟᱱᱟᱭᱮᱫ ᱢᱮᱭᱟ? ᱪᱮᱫ ᱮᱢ ᱧᱮᱞ ᱧᱮᱞᱚᱜ ᱠᱟᱱᱟ? ᱭᱟ, ᱩᱫᱩᱜ ᱟᱹᱧ ᱢᱮᱥᱮ ᱭᱟ᱾ ᱧᱮᱞ ᱫᱚ ᱪᱮᱫ ᱮᱢ ᱧᱮᱞᱟᱢ, ᱧᱮᱞ? ᱩᱫᱩᱜ ᱟᱢᱟᱹᱧ, ᱧᱮᱞᱟᱢ᱾ ᱦᱮᱸ, ᱦᱮᱸ᱾ ᱩᱫᱩᱜ ᱟᱢᱟᱹᱧ᱾ ᱩᱫᱩᱜ ᱟᱹᱧ ᱢᱮ, ᱩᱫᱩᱜ ᱟᱹᱧ ᱢᱮ᱾ ᱛᱟᱣ ᱧᱮᱞᱮᱫ ᱢᱮᱭᱟ ᱞᱟᱝ, ᱠᱷᱟᱹᱞᱤᱢ ᱮᱱᱟᱱ ᱠᱷᱚᱱᱮᱢ ᱧᱮᱞᱟᱢᱚᱜ ᱠᱟᱱᱟᱢ, ᱩᱫᱩᱜ ᱟᱹᱢᱟᱹᱧ, ᱩᱫᱩᱜ ᱟᱹᱢᱟᱹᱧ᱾ ᱪᱮᱫ ᱮᱢ ᱩᱫᱩᱜ ᱟᱹᱧ ᱞᱟᱹᱜᱤᱫ? ᱩᱫᱩᱜ ᱟᱹᱧ ᱢᱮ᱾ ᱨᱚᱦᱤᱢ, ᱟᱸᱡᱚᱢ, ᱱᱚᱣᱟ ᱫᱚ ᱟᱵᱚᱣᱟᱜ ᱥᱟᱹᱨᱤ ᱛᱟᱲᱣᱟᱨᱤ ᱠᱟᱱᱟ ᱱᱚᱣᱟ ᱫᱚ᱾ ᱦᱮᱸ, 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 ᱤᱧ ᱫᱚ ᱵᱟᱹᱧ ᱠᱟᱲᱟᱣᱟ᱾ ᱱᱚᱣᱟ ᱫᱚ ᱟᱵᱚᱣᱟᱜ ᱚᱱᱟ ᱥᱟᱹᱨᱤ ᱥᱟᱹᱨᱤ ᱛᱟᱲᱣᱟᱨᱤ ᱜᱮ ᱠᱟᱱᱟ᱾ ᱨᱚᱦᱤᱢ, ᱟᱸᱡᱚᱢ, ᱟᱸᱡᱚᱢ, ᱟᱸᱡᱚᱢ᱾ ᱤᱧᱟᱹᱜ ᱠᱟᱛᱷᱟᱢ ᱟᱸᱡᱚᱢᱟ ᱥᱮ ᱵᱟᱝ? ᱟᱸᱡᱚᱢ ᱢᱮ, ᱨᱚᱦᱤᱢ᱾ ᱤᱧᱟᱹᱜ ᱞᱚᱞᱚ ᱵᱚᱦᱚᱜ ᱨᱮ ᱥᱮᱸᱜᱮᱞ ᱮᱢ ᱡᱩᱞ ᱠᱟᱫᱟ, ᱫᱟᱫᱟ᱾ ᱟᱸᱡᱚᱢ, ᱨᱚᱦᱤᱢ, ᱟᱸᱡᱚᱢ᱾ ᱟᱢ ᱤᱧᱟᱹᱜ ᱠᱟᱛᱷᱟᱢ ᱟᱸᱡᱚᱢᱟ ᱥᱮ ᱵᱟᱝ? ᱟᱸᱡᱚᱢ ᱢᱮ᱾ ᱚᱱᱟ ᱥᱟᱹᱨᱤ ᱛᱟᱲᱣᱟᱨᱤ ᱛᱮᱫ ᱫᱚ ᱵᱟᱝ ᱠᱚ ᱠᱷᱮᱞᱟᱭᱟ, ᱵᱟᱡᱟᱣ ᱟᱱᱤᱡᱼᱟ ᱱᱚᱣᱟ ᱫᱚ, ᱵᱟᱡᱟᱣ ᱟᱱᱤᱡᱼᱟ᱾ ᱚᱱᱟ ᱫᱚ ᱫᱚᱦᱚ ᱠᱟᱛᱟᱞᱟᱝ ᱢᱮ ᱵᱚᱭᱦᱟ, ᱚᱱᱟ ᱫᱚ ᱫᱚᱦᱚ ᱠᱟᱛᱟᱞᱟᱝ ᱢᱮ᱾ ᱫᱟᱫᱟ, ᱚᱱᱟ ᱠᱟᱹᱴᱤᱡ ᱜᱤᱫᱽᱨᱟᱹ ᱞᱮᱠᱟ ᱚᱱᱟ ᱵᱟᱹᱣᱞᱤ ᱠᱟᱛᱷᱟ ᱫᱚ ᱟᱞᱚᱢ ᱟᱸᱡᱚᱢᱟᱹᱧᱟ, ᱵᱩᱡᱷᱟᱹᱣ ᱠᱮᱜᱼᱟᱢ? ᱨᱚᱦᱤᱱ᱾ ᱟᱢᱮᱢ ᱣᱤᱛᱷᱰᱨᱚᱭᱟ ᱥᱮ ᱵᱟᱝ ᱞᱟᱹᱭ ᱢᱮ᱾ ᱦᱮᱸ, ᱨᱚᱦᱤᱱ᱾ ᱟᱨ ᱵᱟᱠᱷᱟᱡ᱾ ᱟᱞᱚᱢ ᱞᱟᱦᱟᱜ ᱨᱚᱦᱤᱱ᱾ ᱮ ᱨᱚᱦᱤᱱ, ᱟᱞᱚᱢ ᱞᱟᱦᱟᱜ ᱤᱧ ᱢᱮᱛᱟᱢ ᱠᱟᱱᱟ᱾ ᱫᱟᱫᱟ, ᱣᱤᱛᱷᱰᱨᱚᱭ ᱛᱟᱢ ᱜᱮ ᱦᱩᱭᱩᱜ ᱞᱟᱹᱭᱟᱢ ᱠᱟᱱᱟ᱾ ᱟᱞᱚᱢ ᱞᱟᱦᱟᱜ ᱨᱚᱦᱤᱱ᱾ ᱤᱧᱟᱹᱜ ᱵᱚᱦᱚᱜ ᱮᱢ ᱠᱷᱟᱨᱟᱯ ᱪᱟᱵᱟ ᱠᱮᱫᱟᱢ᱾ ᱮ ᱨᱚᱦᱤᱱ, ᱟᱞᱚᱢ ᱞᱟᱦᱟᱜ᱾ ᱫᱟᱞ ᱛᱟᱞᱟᱝ, ᱫᱟᱞ ᱛᱟᱞᱟᱝ ᱞᱟᱹᱴᱤᱡ ᱜᱚᱫ ᱠᱟᱢᱟ ᱵᱟᱠᱷᱟᱱ᱾ ᱟᱞᱚᱢ ᱞᱟᱦᱟᱜ ᱨᱚᱦᱤᱱ᱾ ᱣᱤᱛᱷᱰᱨᱚᱭ ᱛᱟᱢ ᱦᱩᱭᱩᱜ ᱫᱟᱫᱟ᱾ ᱞᱟᱹᱴᱷᱤᱢ ᱧᱮᱞ ᱞᱮᱛᱟᱞᱟᱝ ᱫᱟᱞ ᱜᱚᱫ ᱠᱟᱢᱟᱭ᱾ ᱮ ᱨᱚᱦᱤᱱ, ᱫᱟᱫᱟ᱾ ᱫᱟᱞ ᱢᱮ᱾ ᱟᱞᱚᱢ ᱞᱟᱦᱟᱜ᱾ ᱟᱞᱚᱢ ᱞᱟᱦᱟᱜ ᱨᱚᱦᱤᱱ᱾ ᱟᱞᱚᱢ ᱞᱟᱦᱟᱜ᱾ ᱫᱟᱫᱟ᱾ ᱜᱮᱞ ᱪᱟᱸᱫᱚ ᱠᱩᱠᱷᱤ ᱨᱮ, 12 ᱪᱟᱸᱫᱚ ᱠᱚᱞᱮ ᱨᱮ, ᱜᱮᱞ ᱪᱟᱸᱫᱚ ᱠᱩᱠᱷᱤ ᱨᱮ, 12 ᱪᱟᱸᱫᱚ ᱠᱚᱞᱮ ᱨᱮ᱾ ᱨᱚᱦᱤᱱ᱾ ᱮ, ᱨᱚᱦᱤᱱ᱾ ᱮ, ᱭᱳ, ᱭᱳ, ᱮ, ᱭᱳ, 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 ᱮ, ᱭᱳ, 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 ᱮ, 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 ᱫᱟᱫᱟ, ᱮ, ᱫᱟᱫᱟ, ᱮ, ᱜᱚᱜᱚ ᱫᱚ ᱪᱤᱠᱟᱹᱭᱮᱱᱟ? ᱮ, ᱭᱳ, ᱮ, ᱫᱟᱫᱟ, ᱮ, ᱫᱟᱫᱟ, ᱫᱟᱫᱟ, ᱮᱭᱳ, ᱨᱚᱲ ᱢᱮ, ᱭᱳ᱾ ᱵᱟᱵᱟᱭ ᱨᱚᱲ ᱫᱟᱹᱧ᱾ ᱵᱟᱭ ᱨᱚᱲ ᱫᱟᱹᱧ᱾ ᱮᱭᱳ, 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 ᱨᱚᱲ ᱢᱮ, ᱭᱳ᱾ ᱮᱭᱳ, ᱮᱭᱳ, ᱮ ᱵᱟᱵᱟ, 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 ᱮᱭᱳ, ᱨᱚᱲ ᱢᱮ, ᱵᱟ᱾ ᱭᱳ, ᱨᱚᱲ ᱢᱮ, ᱭᱳ᱾ ᱭᱳ᱾ ᱮᱭᱳ᱾ ᱦᱮᱞᱳ, ᱦᱮᱞᱳ ᱥᱟᱨ᱾ ᱦᱮᱸ, ᱦᱮᱸ, ᱠᱤᱥᱟᱱ ᱵᱟᱹᱵᱩ? ᱦᱮᱸ, ᱤᱧ ᱠᱤᱥᱟᱱ ᱥᱮᱵᱤᱠ ᱤᱧ ᱞᱟᱹᱭᱫᱟ᱾ ᱟᱪᱪᱷᱟ, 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 ᱟᱪᱪᱷᱟ᱾ ᱟᱨ ᱚᱠᱟᱨᱮ ᱢᱮᱱᱟᱜ ᱢᱮᱭᱟ ᱟᱢ? ᱦᱮᱸ, ᱤᱧ ᱫᱚ ᱟᱞᱮ ᱴᱷᱮᱱ ᱜᱮ ᱢᱤᱱᱟᱹᱧᱟ᱾ ᱟᱞᱮ ᱱᱚᱰᱮ ᱢᱤᱫᱴᱟᱝ ᱢᱟᱨᱰᱟᱨ ᱦᱩᱭ ᱠᱟᱱᱟ᱾ ᱦᱮᱸ? ᱢᱟᱨᱰᱟᱨ᱾ ᱢᱟᱨᱰᱟᱨ ᱦᱩᱭ ᱠᱟᱱᱟ? ᱦᱮᱸ ᱥᱟᱨ᱾ ᱟᱪᱪᱷᱟ, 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 ᱚᱸᱰᱮ ᱜᱮ ᱢᱮᱱᱟᱢᱟ ᱛᱚ? ᱦᱮᱸ, ᱤᱧ ᱱᱚᱰᱮ ᱜᱮ ᱢᱤᱱᱟᱹᱧᱟ, ᱟᱯᱮ ᱱᱤᱛᱚᱜ ᱜᱮ ᱦᱮᱡ ᱜᱚᱫᱚᱜ ᱯᱮ᱾ ᱟᱪᱪᱷᱟ, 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 ᱪᱟᱞᱟᱜ ᱠᱟᱱᱟᱞᱮ, ᱟᱞᱮ ᱦᱚᱸ ᱚᱱᱟ ᱟᱯᱮ ᱠᱚᱲᱟᱰᱤ ᱢᱳᱲ ᱨᱮᱜᱮ ᱢᱮᱱᱟᱜ ᱞᱮᱭᱟ, ᱦᱮᱸ? ᱟᱪᱪᱷᱟ, ᱞᱚᱜᱚᱱ ᱞᱮ ᱪᱟᱞᱟᱜ ᱠᱟᱱᱟ ᱛᱟᱦᱚᱞᱮ, ᱦᱮᱸ? ᱦᱮᱸ, ᱴᱷᱤᱠ ᱜᱮᱭᱟ, ᱱᱤᱛᱚᱜ ᱜᱮ ᱦᱮᱡ ᱜᱚᱫᱚᱜ ᱯᱮ ᱮᱠᱵᱟᱨᱮ᱾ ᱚᱸᱰᱮ ᱛᱟᱦᱮᱸ ᱦᱟᱛᱟᱲᱚᱜ ᱢᱮ, ᱦᱮᱸ? ᱦᱮᱸ, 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 ᱤᱧ ᱱᱚᱰᱮ ᱜᱮ ᱢᱤᱱᱟᱹᱧᱟ᱾ ᱮᱭ, ᱥᱟᱠᱚᱫᱟ? ᱥᱟᱠᱚᱫᱟ? ᱮ, ᱨᱚᱦᱤᱱ, ᱪᱤᱠᱟᱹᱛᱮ ᱱᱚᱝᱠᱟ ᱦᱩᱭᱱᱟ? ᱦᱮᱸ? ᱪᱮᱫ ᱠᱷᱟᱹᱛᱤᱨ ᱱᱚᱝᱠᱟ ᱦᱩᱭᱱᱟ, ᱥᱟᱠᱚᱫᱟ? ᱮ, ᱨᱚᱦᱤᱱ, ᱵᱷᱤᱲᱤ, ᱠᱷᱟᱹᱞᱤ ᱯᱮ ᱨᱟᱜ ᱮᱫᱟ᱾ ᱞᱟᱹᱭ ᱯᱮ, ᱪᱤᱠᱟᱹᱛᱮ ᱱᱚᱝᱠᱟ ᱦᱩᱭᱱᱟ? ᱥᱟᱠᱚᱫᱟ? ᱥᱟᱠᱚᱫᱟ, ᱞᱟᱹᱭ ᱢᱮ, ᱪᱤᱠᱟᱹᱛᱮ ᱱᱚᱝᱠᱟ ᱦᱩᱭᱱᱟ? ᱞᱟᱹᱭ ᱢᱮ, ᱞᱟᱹᱭ ᱢᱮ, ᱞᱟᱹᱭ ᱢᱮ, ᱥᱟᱠᱚᱫᱟ, ᱪᱤᱠᱟᱹᱛᱮ ᱱᱚᱝᱠᱟ ᱦᱩᱭᱱᱟ? ᱞᱟᱹᱭ ᱢᱮ᱾ ᱤᱭᱟᱹ, ᱠᱤᱥᱟᱱ, ᱤᱧ ᱟᱭᱳ ᱵᱟᱭ ᱨᱚᱲ ᱫᱟ ᱭᱟ᱾ ᱦᱮᱸ, ᱪᱤᱠᱟᱹᱛᱮ ᱱᱚᱝᱠᱟ ᱦᱩᱭᱱᱟ, ᱥᱟᱠᱚᱫᱟ? ᱞᱟᱹᱭ ᱢᱮ᱾ ᱪᱮᱫᱟᱜ ᱵᱟᱢ ᱞᱟᱹᱭ ᱭᱟ? ᱪᱮᱫ ᱨᱮ ᱪᱤᱠᱟᱹᱭᱮᱱᱟ, ᱤᱧ ᱵᱟᱹᱧ ᱵᱟᱲᱟᱭᱟ᱾ ᱪᱮᱫ ᱨᱮ ᱵᱟᱹᱧ ᱵᱟᱲᱟᱭᱟ᱾ ᱪᱤᱠᱟᱹᱛᱮ ᱱᱚᱝᱠᱟ ᱦᱩᱭᱱᱟ? ᱪᱮᱫᱟᱜ ᱵᱟᱢ ᱞᱟᱹᱭ ᱫᱟ, ᱥᱟᱠᱚᱫᱟ? ᱪᱮᱫᱟᱜ ᱵᱟᱢ ᱞᱟᱹᱭ ᱫᱟ? ᱠᱤᱥᱟᱱ, ᱱᱤᱭᱟᱹ ᱟᱢ ᱢᱟ ᱥᱤᱵᱤᱠ ᱠᱟᱱᱟᱢ ᱭᱟ᱾ ᱦᱮᱸ, ᱦᱮᱸ᱾ ᱮᱭ, ᱯᱩᱞᱤᱥᱮᱢ ᱯᱷᱳᱱ ᱠᱟᱜ ᱠᱚᱣᱟ? ᱦᱮᱸ, ᱯᱩᱞᱤᱥᱤᱧ ᱯᱷᱳᱱ ᱠᱟᱜ ᱠᱚᱣᱟ, ᱱᱤᱛᱚᱜ ᱜᱮᱠᱚ ᱦᱤᱡᱩᱜ ᱠᱟᱱᱟ ᱯᱩᱞᱤᱥ᱾ ᱟᱥᱚᱞᱮ ᱪᱮᱫ ᱤᱧ ᱞᱟᱹᱭᱟ ᱠᱤᱥᱟᱱ? ᱟᱥᱚᱞᱮ ᱟᱹᱞᱤᱧ ᱵᱟᱨ ᱵᱚᱭᱦᱟ ᱨᱳᱦᱤᱱ ᱛᱮᱞᱤᱧ ᱚᱱᱟ ᱵᱷᱳᱴ ᱤᱫᱤ ᱠᱟᱛᱮ ᱞᱤᱧ ᱜᱟᱞᱢᱟᱨᱟᱣᱮᱫ ᱛᱟᱦᱮᱸᱫ᱾ ᱟᱫᱚ ᱚᱱᱟᱜᱮ ᱜᱟᱞᱢᱟᱨᱟᱣ ᱵᱟᱝ, ᱭᱟ, ᱛᱚᱨᱠᱚ ᱨᱮ ᱮᱠᱵᱟᱨᱮ ᱠᱟᱛᱷᱟ ᱨᱟᱯᱟᱪᱟᱜ ᱯᱩᱨᱟᱹ ᱠᱷᱟᱹᱯᱟᱹᱨᱤ ᱞᱤᱧ ᱥᱮᱱ ᱮᱱᱟ ᱭᱟ᱾ ᱨᱟᱹᱜᱤ ᱵᱟᱹᱧ ᱥᱟᱢᱲᱟᱣ ᱫᱟᱲᱮᱭᱟᱫᱟ, ᱵᱟᱲᱟᱭᱟᱢ ᱭᱟ᱾ ᱨᱟᱹᱜᱤ ᱵᱟᱹᱧ ᱥᱟᱢᱲᱟᱣ ᱫᱟᱲᱮᱭᱟᱫ ᱛᱮ, ᱚᱱᱟ ᱛᱟᱨᱣᱟᱲᱤ ᱥᱟᱵ ᱠᱮᱫᱮ ᱵᱟ᱾ ᱤᱧᱤᱧ ᱵᱷᱚᱥᱟ ᱜᱚᱡ ᱠᱟᱫᱮᱭᱟ᱾ ᱵᱟᱭ, ᱵᱟᱭ, ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ, ᱥᱟᱠᱚᱫᱟ᱾ ᱟᱢ ᱫᱚ ᱱᱚᱝᱠᱟ ᱛᱤᱥ ᱦᱚᱸ ᱜᱮ ᱵᱟᱢ ᱠᱟᱹᱢᱤ ᱫᱟᱲᱮᱭᱟᱜᱼᱟ᱾ ᱟᱢ ᱫᱚ ᱵᱟᱢ ᱠᱟᱹᱢᱤ ᱫᱟᱲᱮᱭᱟᱜᱼᱟ᱾ ᱟᱢ ᱫᱚ ᱢᱤᱪᱷᱟᱹ ᱠᱟᱛᱷᱟᱢ ᱞᱟᱹᱭᱫᱟ, ᱥᱟᱠᱚᱫᱟ᱾ ᱢᱤᱪᱷᱟᱹ ᱠᱟᱛᱷᱟᱢ ᱞᱟᱹᱭᱫᱟ᱾ ᱟᱢ ᱥᱟᱹᱨᱤ ᱠᱟᱛᱷᱟ ᱞᱟᱹᱭ ᱢᱮ, ᱥᱟᱹᱨᱤ ᱠᱟᱛᱷᱟ ᱞᱟᱹᱭ ᱢᱮ, ᱥᱟᱠᱚᱫᱟ, ᱪᱮᱫ ᱪᱤᱠᱟᱹ ᱠᱟᱱᱟ, ᱪᱤᱠᱟᱹᱛᱮ ᱱᱚᱝᱠᱟ ᱦᱩᱭ ᱠᱟᱱᱟ? ᱮᱭ, ᱤᱧ ᱫᱚ ᱵᱟᱹᱧ ᱫᱟᱲᱮᱭᱟᱜ, ᱤᱧ ᱞᱟᱹᱭᱫᱟ᱾ ᱦᱮᱸ? ᱤᱧ ᱢᱮᱛᱟᱢ ᱠᱟᱱᱟ ᱛᱚ, ᱨᱟᱹᱜᱤ ᱵᱟᱹᱧ ᱥᱟᱢᱲᱟᱣ ᱫᱟᱲᱮ ᱠᱟᱣᱫᱟ᱾ ᱚᱱᱟᱛᱮ, ᱦᱳᱭ, ᱚᱱᱟᱛᱮ ᱛᱟᱲᱣᱟᱨᱤ ᱛᱮ ᱤᱧ ᱛᱟᱲᱣᱟᱨᱤ ᱫᱚᱦᱚᱭ ᱛᱟᱢ, ᱛᱟᱲᱣᱟᱨᱤ ᱫᱚᱦᱚᱭ ᱢᱮ᱾ ᱛᱤ ᱛᱩᱞ ᱢᱮ, ᱛᱤ ᱛᱩᱞ ᱢᱮ᱾ ᱵᱟᱵᱟ, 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 ᱛᱟᱲᱣᱟᱨᱤ ᱫᱚᱦᱚᱭ ᱢᱮ᱾ ᱵᱟᱵᱟ, ᱤᱧ ᱫᱟᱫᱟ ᱫᱚ ᱵᱟᱭ ᱜᱚᱡ ᱠᱟᱫᱮᱭᱟ᱾ ᱤᱧ ᱜᱚᱡ ᱠᱟᱫᱮᱭᱟ, ᱤᱧ ᱜᱚᱡ ᱠᱟᱫᱮᱭᱟ, ᱤᱧ ᱜᱚᱡ ᱠᱟᱫᱮᱭᱟ᱾ ᱥᱩᱨᱟᱹᱭ, ᱢᱟ, ᱚᱱᱟ ᱯᱚᱠᱮᱴ ᱠᱚ ᱟᱨ ᱰᱟᱸᱰᱟ ᱠᱚᱨᱮ ᱧᱮᱞ ᱛᱟᱭ ᱢᱮ, ᱪᱮᱫ ᱠᱚ ᱢᱮᱱᱟᱜ ᱛᱟᱭᱟ ᱥᱮ ᱵᱟᱹᱱᱩᱜ ᱛᱟᱭᱟ, ᱢᱟ ᱥᱟᱨᱪ ᱛᱟᱭ᱾ ᱥᱟᱨ, ᱥᱟᱨ᱾ ᱞᱟᱹᱭ ᱫᱟᱹᱧ, ᱤᱧᱤᱧ ᱜᱚᱡ ᱠᱮᱫᱮᱭᱟ, ᱤᱧᱤᱧ ᱜᱚᱡ ᱠᱮᱫᱮᱭᱟ᱾ ᱤᱧᱤᱧ ᱜᱚᱡ ᱠᱮᱫᱮᱭᱟ᱾ ᱥᱟᱨ! ᱦᱮᱸ᱾ ᱧᱟᱢ ᱠᱟᱹᱫᱟᱹᱧ᱾ ᱪᱮᱫ? ᱥᱟᱨ, ᱢᱳᱵᱟᱭᱤᱞ, ᱥᱟᱨ᱾ ᱟᱪᱪᱷᱟ, ᱟᱪᱪᱷᱟ, ᱫᱮᱱ᱾ ᱟᱪᱪᱷᱟ, ᱥᱤᱸᱜᱤ? ᱮ ᱥᱟᱨ᱾ ᱢᱟ, ᱩᱱᱤ ᱠᱟᱭᱫᱤ ᱫᱚ ᱛᱚᱞᱮ ᱢᱮ᱾ ᱵᱟᱝᱟ ᱥᱟᱨ, ᱩᱱᱤ ᱥᱩᱨᱟᱹᱭ ᱵᱟᱹᱵᱩ ᱜᱮ ᱛᱚᱞ ᱦᱚᱪᱚᱱ ᱢᱮ᱾ ᱥᱩᱨᱟᱹᱭ? ᱡᱤ ᱥᱟᱨ᱾ ᱫᱚ, ᱠᱟᱭᱫᱤ ᱛᱚᱞᱮ ᱢᱮ᱾ ᱛᱚᱞ ᱢᱮ᱾ ᱛᱚᱞ ᱢᱮ᱾ ᱱᱚᱣᱟ ᱛᱚᱞ ᱢᱮ᱾ ᱞᱟᱜᱟ ᱦᱚᱫ ᱢᱮ ᱮᱠᱫᱚᱢ ᱜᱟᱹᱰᱤ ᱨᱮ᱾ ᱟᱪᱪᱷᱟ, ᱥᱤᱸᱜᱤ᱾ ᱭᱮᱥ, ᱥᱟᱨ᱾ ᱢᱟ, ᱚᱱᱟ ᱰᱮᱰ ᱵᱚᱰᱤ ᱧᱮᱞ ᱢᱮ᱾ ᱥᱟᱨ, ᱛᱚᱞ ᱠᱟᱫᱮᱭᱟᱹᱧ᱾ ᱟᱪᱪᱷᱟ᱾ ᱵᱷᱟᱜᱮ ᱴᱷᱤᱠ ᱧᱮᱞ ᱢᱮ, ᱵᱷᱟᱜᱮ ᱴᱷᱤᱠ᱾ ᱚᱠᱟ ᱴᱷᱮᱱᱮ ᱵᱷᱟᱥᱟᱣ ᱟᱠᱟᱫᱮᱭᱟ? ᱥᱟᱨ, ᱚᱱᱟ ᱯᱟᱸᱡᱽᱨᱟ ᱯᱷᱮᱰ ᱛᱟᱞᱟ ᱞᱟᱭ ᱨᱮ ᱵᱷᱟᱥᱟᱣ ᱟᱠᱟᱫᱮᱭᱟ᱾ ᱯᱟᱸᱡᱽᱨᱟ ᱯᱷᱮᱰ ᱛᱟᱞᱟ ᱞᱟᱭ ᱨᱮ, ᱦᱟᱯᱮ᱾ ᱦᱳᱭ᱾ ᱮᱠᱵᱟᱨᱮ᱾ ᱟᱹᱰᱤ ᱥᱚᱵᱚᱛᱚᱱ ᱥᱮ᱾ ᱟᱪᱪᱷᱟ, ᱩᱢᱮᱨ ᱛᱤᱱᱟᱹᱜ ᱦᱩᱭᱩᱜ ᱛᱟᱭᱟ, ᱩᱢᱮᱨ? 6 ᱠᱷᱚᱱ 70 ᱛᱟᱞᱟ ᱨᱮ ᱦᱩᱭᱩᱜ ᱛᱟᱭᱟ᱾ 6 ᱠᱷᱚᱱ 70᱾ ᱦᱳᱭ᱾ ᱟᱪᱪᱷᱟ, ᱠᱟᱭᱫᱤᱭᱟᱜ ᱧᱩᱛᱩᱢ? ᱥᱟᱠᱣᱟ ᱴᱩᱰᱩ᱾ ᱥᱟᱠᱣᱟ ᱴᱩᱰᱩ᱾ ᱦᱳᱭ᱾ ᱟᱨ ᱰᱮᱰ ᱵᱚᱰᱤᱭᱟᱜ ᱧᱩᱛᱩᱢ? ᱛᱤᱞᱤ ᱴᱩᱰᱩ᱾ ᱛᱤᱞᱤ ᱴᱩᱰᱩ᱾ ᱦᱳᱭ᱾ ᱟᱪᱪᱷᱟ, ᱩᱱᱠᱤᱱ ᱠᱟᱭᱫᱷᱤ ᱛᱟᱹᱠᱤᱱ ᱛᱤᱱᱟᱹᱜ ᱵᱚᱭᱦᱟ ᱟᱹᱠᱤᱱ? ᱵᱟᱨ ᱵᱚᱭᱦᱟ ᱟᱹᱠᱤᱱ᱾ ᱵᱟᱨ ᱵᱚᱭᱦᱟ ᱟᱹᱠᱤᱱ ᱦᱳᱭ᱾ ᱵᱟᱝ? ᱦᱩᱰᱤᱧ ᱵᱚᱭᱦᱟ ᱧᱩᱛᱩᱢ ᱫᱚ ᱨᱚᱦᱤᱱ ᱴᱩᱰᱩ ᱟᱨ ᱦᱩᱰᱤᱧ ᱮᱨᱟ ᱧᱩᱛᱩᱢ ᱫᱚ ᱥᱟᱞᱩ ᱴᱩᱰᱩ᱾ ᱨᱚᱦᱤᱱ ᱴᱩᱰᱩ ᱟᱨ, ᱦᱮᱸ᱾ ᱦᱳᱭ᱾ ᱟᱪᱪᱷᱟ, ᱥᱤᱸᱜᱤ᱾ ᱟᱪᱪᱷᱟ, ᱪᱮᱫ ᱵᱮᱯᱟᱨ? ᱟᱢ ᱱᱩᱠᱩ ᱥᱚᱢᱯᱚᱨᱠᱮ ᱥᱟᱱᱟᱢᱟᱜ ᱜᱮᱢ ᱞᱟᱹᱭ ᱫᱟᱲᱮᱭᱟᱜ ᱠᱟᱱᱟ? ᱵᱟᱝᱟ, ᱢᱟᱱᱮ, ᱥᱟᱨ, ᱟᱛᱳ ᱴᱚᱞᱟ ᱦᱚᱲ ᱠᱟᱱᱟᱞᱮ ᱛᱚ᱾ ᱚ᱾ ᱚᱱᱟᱛᱮ ᱡᱚᱛᱚᱧ ᱩᱨᱩᱢ ᱠᱚᱣᱟ᱾ ᱜᱩᱰ᱾ ᱴᱷᱤᱠ᱾ ᱟᱪᱪᱷᱟ, ᱨᱚᱦᱤᱢ ᱵᱟᱹᱵᱩ᱾ ᱥᱟᱨ᱾ ᱨᱚᱦᱤᱢ ᱵᱟᱹᱵᱩ, ᱟᱢ ᱛᱚ ᱟᱹᱰᱤ ᱩᱯᱨᱩᱢ ᱦᱚᱲ ᱠᱟᱱᱟᱢ, ᱥᱩᱯᱩᱨ ᱦᱚᱲ ᱠᱟᱱᱟᱢ᱾ ᱟᱪᱪᱷᱟ, ᱢᱟᱥᱮ ᱞᱟᱹᱭ ᱢᱮ, ᱟᱪᱪᱷᱟ, ᱱᱚᱣᱟ ᱜᱷᱚᱴᱚᱱᱟ ᱪᱤᱠᱟᱹ ᱠᱟᱛᱮᱫ ᱦᱩᱭᱱᱟ, ᱪᱮᱫ ᱞᱮᱠᱟ ᱠᱟᱛᱮ ᱦᱩᱭᱱᱟ, ᱯᱚᱨᱤᱥᱠᱟᱨ ᱥᱟᱺᱦᱤᱡ ᱴᱷᱟᱢ ᱴᱷᱟᱢ ᱞᱟᱹᱭ ᱢᱮ ᱢᱟ᱾ ᱥᱟᱨ, ᱥᱟᱨ, ᱤᱧ ᱜᱮ, ᱥᱟᱨ, ᱤᱧ ᱜᱮ, ᱥᱟᱨ, ᱤᱧ ᱜᱚᱡ ᱠᱟᱫᱮᱭᱟ᱾ ᱥᱟᱨ, ᱥᱟᱨ᱾ ᱤᱧ ᱜᱚᱡ ᱠᱟᱫᱮᱭᱟ᱾ ᱥᱟᱨ, ᱤᱧ ᱜᱚᱡ ᱠᱟᱫᱮᱭᱟ᱾ ᱥᱟᱨ, ᱩᱱᱤ ᱫᱚ ᱟᱞᱚᱯᱮ ᱛᱚᱞᱮᱭᱟ, ᱥᱟᱨ᱾ ᱤᱧ ᱜᱚᱡ ᱠᱟᱫᱮᱭᱟ, ᱟᱪᱪᱷᱟ, ᱥᱟᱨ᱾ ᱥᱟᱠᱣᱟ ᱵᱟᱹᱵᱩ᱾ ᱤᱧ ᱜᱚᱡ ᱠᱟᱫᱮᱭᱟ᱾ ᱴᱷᱤᱠ, ᱥᱟᱠᱣᱟ ᱵᱟᱹᱵᱩ, ᱧᱮᱞ ᱢᱮ, ᱟᱢ ᱫᱚ ᱵᱟᱹᱧ ᱠᱩᱞᱤ ᱟᱠᱟᱫ ᱢᱮᱭᱟ, ᱟᱢ ᱠᱟᱛᱷᱟ ᱠᱟᱛᱷᱟ ᱛᱮ ᱟᱢᱮᱢ ᱨᱮᱡ ᱠᱤᱫᱤᱧᱟ᱾ ᱟᱪᱪᱷᱟ, ᱴᱷᱤᱠᱟᱹᱱ ᱜᱮᱭᱟ᱾ ᱟᱪᱪᱷᱟ, ᱥᱟᱠᱣᱟ ᱵᱟᱹᱵᱩ, ᱟᱢ ᱫᱚ ᱧᱩᱛᱩᱢ ᱥᱟᱶᱛᱮ ᱵᱟᱹᱧ ᱩᱨᱩᱢ ᱢᱮ ᱨᱮᱦᱚᱸ, ᱠᱤᱱᱛᱩ ᱦᱚᱲ ᱞᱮᱠᱟ ᱛᱮᱫᱚ ᱟᱹᱰᱤ ᱪᱮᱦᱨᱟ ᱥᱟᱺᱦᱤᱡ ᱩᱨᱩᱢ ᱢᱮᱭᱟ, ᱟᱹᱰᱤ ᱵᱷᱟᱹᱜᱤ ᱴᱷᱤᱠᱤᱧ ᱩᱨᱩᱢ ᱢᱮᱭᱟ᱾ ᱟᱢ ᱫᱚ ᱢᱤᱫ ᱢᱟᱨᱟᱝ ᱩᱛᱟᱹᱨ ᱥᱩᱥᱟᱹᱨᱤᱭᱟᱹ ᱦᱚᱲ ᱠᱟᱱᱟᱢ, ᱢᱮᱱᱠᱷᱟᱱ ᱱᱩᱱ ᱢᱟᱨᱟᱝ ᱥᱩᱥᱟᱹᱨᱤᱭᱟᱹ ᱦᱚᱲ ᱦᱩᱭ ᱠᱟᱛᱮ ᱟᱢ ᱪᱤᱠᱟᱹᱛᱮ ᱡᱮ ᱱᱚᱝᱠᱟᱢ ᱠᱷᱩᱱ ᱫᱟᱲᱮᱭᱟᱫᱟ? ᱤᱧ ᱫᱚ ᱟᱹᱰᱤ ᱦᱟᱦᱟᱲᱟ ᱜᱤᱧ ᱵᱩᱡᱷᱟᱹᱣ ᱮᱫᱟ᱾ ᱪᱮᱫᱟᱜ ᱥᱟᱨ? ᱤᱧ ᱠᱤ ᱵᱟᱹᱧ ᱠᱷᱩᱱ ᱫᱟᱲᱮᱭᱟᱭᱟ? ᱤᱧ ᱫᱚ ᱛᱟᱲᱟᱣ ᱨᱮ ᱥᱟᱵ ᱵᱟᱹᱧ ᱵᱟᱲᱟᱭᱟ ᱥᱮ ᱪᱮᱫ ᱥᱟᱨ? ᱫᱟᱫᱟ! ᱛᱟᱲᱟᱣ ᱨᱮ ᱥᱟᱵ ᱵᱟᱹᱧ᱾ ᱥᱟᱨ, ᱦᱳᱭ᱾ ᱱᱩᱭ ᱠᱟᱭᱫᱤ ᱥᱟᱞᱟᱜ ᱠᱟᱹᱴᱤᱡ ᱤᱧ ᱨᱚᱯᱚᱲ ᱫᱟᱲᱮᱭᱟᱜᱼᱟ? ᱦᱮᱸ, ᱥᱤᱭᱳᱨ᱾ ᱭᱮᱥ ᱥᱟᱨ᱾ ᱥᱟᱠᱣᱟ, ᱱᱚᱣᱟ ᱫᱚ ᱪᱮᱫ ᱦᱩᱭᱱᱟ? ᱪᱤᱠᱟᱹᱛᱮ ᱦᱩᱭᱱᱟ? ᱟᱢ ᱡᱮ ᱱᱚᱝᱠᱟᱢ ᱠᱟᱹᱢᱤᱭᱟ, ᱱᱚᱣᱟ ᱫᱚ ᱛᱤᱥ ᱨᱮᱦᱚᱸ ᱤᱧ ᱫᱚ ᱵᱟᱹᱧ ᱟᱥᱟᱣ ᱟᱠᱟᱫᱟ᱾ ᱥᱤᱸᱜᱤ, ᱤᱧ ᱦᱚᱸ ᱵᱟᱹᱧ ᱵᱟᱲᱟᱭᱟ ᱥᱤᱸᱜᱤ, ᱪᱤᱠᱟᱹᱛᱮ ᱱᱚᱝᱠᱟ ᱦᱩᱭ ᱠᱟᱱᱟ, ᱤᱧ ᱦᱚᱸ ᱵᱟᱹᱧ ᱵᱟᱲᱟᱭᱟ᱾ ᱥᱟᱠᱣᱟ? ᱥᱤᱸᱜᱤ᱾ ᱥᱟᱹᱨᱤ ᱠᱟᱛᱷᱟ ᱞᱟᱹᱭ ᱢᱮᱥᱮ ᱥᱟᱠᱣᱟ, ᱥᱟᱹᱨᱤ ᱠᱟᱛᱷᱟ ᱞᱟᱹᱭ ᱢᱮ᱾ ᱟᱢ ᱫᱚ ᱪᱮᱫ ᱠᱟᱛᱷᱟ ᱪᱚᱢ ᱩᱠᱩᱭᱮᱫᱟ? ᱦᱮᱞᱳ ᱥᱟᱨ᱾ ᱥᱟᱹᱨᱤ ᱠᱟᱛᱷᱟ ᱫᱚ ᱵᱟᱝ ᱜᱮᱢ ᱞᱟᱹᱭᱫᱟ᱾ ᱦᱮᱸ, ᱱᱚᱰᱮ ᱤᱧᱟᱹᱜ ᱵᱟᱝ ᱦᱩᱭᱩᱜ ᱠᱟᱱ ᱛᱤᱧᱟᱹ᱾ ᱟᱢ ᱡᱮ ᱱᱚᱝᱠᱟᱢ ᱠᱟᱹᱢᱤ ᱫᱟᱲᱮᱭᱟᱜᱼᱟ᱾ ᱦᱮᱸ ᱛᱚ, ᱢᱤᱫ ᱜᱷᱟᱹᱲᱤ ᱞᱟᱦᱟ ᱚᱱᱛᱮ ᱞᱟᱝ ᱨᱚᱯᱚᱲ ᱮᱱᱟ, ᱟᱨ ᱱᱮᱜᱼᱮ ᱛᱮᱜᱮ ᱱᱚᱝᱠᱟᱱ ᱜᱷᱚᱴᱚᱱᱟ ᱜᱷᱚᱴᱟᱣᱱᱟ᱾ ᱵᱟᱲᱟᱭ ᱦᱚᱪᱚ ᱠᱮᱫ ᱢᱤᱭᱟᱹᱧ᱾ ᱤᱧ ᱫᱚ ᱵᱟᱝ ᱠᱷᱟᱱᱮᱠ ᱯᱚᱨᱮ ᱪᱮᱫᱟᱜ ᱥᱮ ᱜᱮ? ᱤᱧ ᱠᱤ ᱤᱧ ᱜᱚᱜᱚ ᱵᱟᱹᱧ ᱜᱚᱡ ᱫᱟᱲᱮᱭᱟᱭᱟ ᱥᱮ ᱪᱮᱫ? ᱤᱧ ᱜᱚᱜᱚ ᱵᱟᱹᱧ ᱜᱚᱡ ᱫᱟᱲᱮᱭᱟᱭᱟ? ᱟᱯᱮ ᱫᱚ ᱯᱨᱚᱥᱟᱥᱚᱱ ᱨᱮᱱ ᱦᱚᱲ᱾ ᱤᱧ ᱚᱸᱰᱮ ᱟᱫᱚ ᱟᱞᱚᱯᱮ ᱛᱤᱸᱜᱩ ᱫᱚᱦᱚᱧᱟ᱾ ᱤᱧ ᱫᱚ ᱪᱚᱞᱚ ᱡᱮᱦᱳᱞ ᱛᱮ ᱤᱫᱤ ᱪᱚᱞᱚ᱾ ᱥᱟᱠᱣᱟ, ᱥᱤᱸᱜᱤ᱾ ᱟᱢᱟᱜ ᱢᱚᱪᱟ ᱠᱷᱚᱱᱟᱜ ᱥᱤᱸᱜᱤ ᱧᱩᱛᱩᱢ ᱫᱚ ᱟᱞᱚᱧ ᱟᱸᱡᱚᱢᱟ᱾ ᱟᱢ ᱫᱚ ᱢᱤᱫᱴᱟᱝ ᱠᱟᱭᱫᱤ ᱠᱟᱱᱟᱢ᱾ ᱦᱳᱭ, ᱴᱷᱤᱠᱮᱢ ᱞᱟᱹᱭ ᱠᱮᱫᱟ᱾ ᱪᱚᱞᱚ ᱥᱤᱸᱜᱤ, ᱤᱧ ᱫᱚ ᱡᱮᱦᱳᱞ ᱛᱮᱜᱮ ᱤᱫᱤ ᱪᱚᱞᱚ᱾ ᱤᱧ ᱫᱚ ᱤᱫᱤᱧ ᱯᱮ᱾ ᱟᱪᱪᱷᱟ ᱥᱤᱸᱜᱤ, ᱟᱪᱪᱷᱟ, ᱯᱷᱳᱱ ᱧᱮᱞ ᱛᱟᱢ ᱥᱮ, ᱥᱟᱰᱮ ᱠᱟᱱ ᱛᱟᱢᱟ᱾ ᱟᱪᱪᱷᱟ, ᱥᱤᱸᱜᱤ ᱢᱟᱹᱭ, ᱟᱢ ᱱᱩᱭ ᱠᱟᱭᱫᱤ ᱥᱟᱶᱛᱮ ᱪᱮᱫ ᱥᱟᱹᱜᱟᱹᱭ ᱢᱮᱱᱟᱜ ᱛᱟᱢᱟ? ᱚᱱᱟᱛᱮ ᱟᱢ 15 ᱢᱤᱱᱤᱴ ᱞᱟᱦᱟᱛᱮ ᱱᱩᱭ ᱠᱟᱭᱫᱤ ᱥᱟᱶᱛᱮᱢ ᱨᱚᱯᱚᱲ ᱟᱠᱟᱱᱟ? ᱵᱟᱝᱟ ᱥᱟᱨ, ᱢᱟᱱᱮ ᱱᱩᱭ ᱥᱟᱞᱟᱜ ᱫᱚ ᱟᱹᱰᱤ ᱥᱟᱹᱜᱟᱹᱭ ᱛᱟᱦᱮᱸ ᱠᱟᱱ᱾ ᱟᱹᱰᱤ ᱥᱟᱹᱜᱟᱹᱭ? ᱦᱳᱭ᱾ ᱥᱤᱸᱜᱤ, ᱥᱟᱹᱜᱟᱹᱭ ᱛᱟᱦᱮᱸ ᱠᱟᱱ ᱫᱚ ᱵᱟᱝ, ᱞᱟᱹᱭ ᱢᱮ ᱛᱟᱦᱮᱸ ᱞᱮᱱᱟ᱾ ᱥᱤᱸᱜᱤ ᱢᱟᱹᱭ, ᱟᱵᱚ ᱫᱚ ᱯᱨᱚᱥᱟᱥᱚᱱ ᱨᱮᱱ ᱦᱚᱲ ᱠᱟᱱᱟ ᱵᱚᱱ᱾ ᱟᱵᱚ ᱴᱷᱮᱱ ᱫᱚ ᱫᱟᱭᱟ ᱫᱩᱞᱟᱹᱲ ᱢᱮᱱᱛᱮ ᱪᱮᱫ ᱦᱚᱸ ᱜᱮ ᱵᱟᱹᱱᱩᱜ ᱞᱮᱠᱟ ᱵᱟᱹᱱᱩᱜᱼᱟ, ᱛᱟᱦᱮᱸ ᱠᱟᱛᱮ ᱨᱮᱦᱚᱸ ᱵᱟᱹᱱᱩᱜ ᱟᱠᱟᱫᱟ᱾ ᱟᱵᱚ ᱴᱷᱮᱱ ᱫᱚ ᱟᱭᱳ ᱵᱟᱵᱟ, ᱵᱚᱭᱦᱟ ᱢᱤᱥᱨᱟ, ᱥᱟᱫᱷᱟᱨᱚᱱ ᱯᱟᱵᱽᱞᱤᱠ ᱥᱟᱱᱟᱢ ᱜᱮ ᱟᱵᱚ ᱴᱷᱮᱱ ᱫᱚ ᱥᱚᱢᱟᱱ᱾ ᱟᱵᱚ ᱫᱚ ᱡᱟᱦᱟᱸᱭᱮ ᱠᱟᱹᱭᱟ, ᱩᱱᱤ ᱫᱚ ᱠᱟᱭᱫᱷᱤ ᱜᱮ᱾ ᱢᱮᱱᱠᱷᱟᱱ ᱤᱧ ᱵᱩᱡᱷᱟᱹᱣ ᱫᱟᱲᱮᱭᱟᱜ ᱠᱟᱱᱟ ᱥᱤᱸᱜᱤ, ᱟᱢᱟᱝ ᱚᱱᱛᱚᱨ ᱛᱟᱞᱟᱨᱮ ᱪᱮᱫ ᱦᱩᱭᱩᱜ ᱠᱟᱱᱟ᱾ ᱢᱮᱱᱠᱷᱟᱱ ᱛᱮᱦᱮᱧ ᱫᱚ ᱤᱧ ᱢᱮᱫ ᱯᱮᱨᱮᱡ ᱤᱧ ᱧᱮᱞ ᱡᱚᱝᱟᱱᱟ, ᱢᱮᱫ ᱯᱮᱨᱮᱡ ᱤᱧ ᱧᱮᱞ ᱡᱚᱝᱟᱱᱟ ᱱᱩᱠᱤᱱ ᱵᱚᱭᱦᱟ ᱠᱤᱱ ᱨᱟᱡᱽᱟᱹᱨᱤ ᱠᱷᱮᱞᱳᱰ ᱰᱟᱹᱦᱤ ᱨᱮ ᱪᱮᱫ ᱞᱮᱠᱟ ᱱᱤᱡᱮᱨ ᱮᱸᱜᱟᱛ ᱠᱤᱱ ᱥᱯᱚᱴ ᱰᱮᱛᱷ ᱜᱚᱫ ᱠᱟᱭ ᱠᱟᱱᱟ ᱨᱟᱡᱽᱟᱹᱨᱤ ᱠᱷᱟᱹᱛᱤᱨ᱾ ᱧᱮᱞ ᱡᱚᱝ ᱢᱮ ᱥᱤᱸᱜᱤ, ᱧᱮᱞ ᱡᱚᱝ ᱢᱮ᱾ ᱨᱟᱡᱽᱟᱹᱨᱤ ᱫᱚ ᱱᱚᱝᱠᱟᱱ ᱡᱤᱱᱤᱥ ᱠᱟᱱᱟ, ᱟᱭᱳ ᱵᱟᱵᱟ, ᱵᱚᱠᱚ ᱵᱚᱭᱦᱟ, ᱢᱤᱥᱨᱟ ᱜᱤᱫᱟᱹᱨ ᱯᱤᱫᱟᱹᱨ ᱪᱮᱫ ᱦᱚᱸ ᱵᱟᱭ ᱢᱟᱱᱟᱣᱟ᱾ ᱩᱱᱤ ᱫᱚ ᱨᱟᱡᱽᱟᱹᱨᱤ ᱜᱮᱭ ᱵᱩᱡᱷᱟᱹᱣᱟ᱾ ᱟᱪᱪᱷᱟ ᱥᱤᱸᱜᱤ, ᱢᱟ, ᱩᱱᱤ ᱠᱟᱭᱫᱷᱤ ᱫᱚ ᱤᱫᱤᱭᱮ ᱵᱮᱱ ᱢᱟ᱾ ᱟᱪᱪᱷᱟ, ᱠᱟᱭᱫᱷᱤ ᱫᱚ, ᱩᱱᱤ ᱰᱮᱰ ᱵᱚᱰᱤ, ᱟᱞᱚᱯᱮ ᱤᱫᱤᱭᱮᱭᱟ, ᱤᱧ ᱫᱚ ᱫᱟᱫᱟ, ᱟᱞᱚᱯᱮ ᱤᱫᱤᱭᱮᱭᱟ᱾ ᱤᱧ ᱫᱚ ᱫᱟᱫᱟ, ᱟᱞᱚᱯᱮ ᱤᱫᱤᱭᱮᱭᱟ᱾ ᱠᱤᱥᱟᱱ᱾ ᱭᱮᱥ ᱥᱟᱨ᱾ ᱢᱟ, ᱩᱱᱤ ᱤᱧ ᱫᱚ ᱫᱟᱫᱟ, ᱟᱞᱚᱯᱮ ᱤᱫᱤᱭᱮᱭᱟ᱾ ᱦᱮᱸ, ᱦᱟᱯᱮ ᱛᱟᱨᱯᱚᱨᱮ ᱢᱟ ᱱᱩᱭ ᱥᱟᱦᱟ ᱞᱮᱯᱮ᱾ ᱚᱱᱟ ᱜᱟᱹᱰᱤ ᱛᱮᱜᱮ, ᱜᱟᱹᱰᱤ ᱨᱮ ᱞᱟᱫᱮ ᱩᱛᱟᱹᱨ ᱯᱮ᱾ ᱪᱤᱠᱟᱹᱭᱮᱱᱟ ᱫᱟᱫᱟ, ᱪᱤᱠᱟᱹᱭᱮᱱᱟ ᱫᱟᱫᱟ? ᱟᱹᱰᱤ ᱦᱟᱦᱟᱲᱟ᱾ ᱫᱟᱫᱟ᱾ ᱫᱟᱫᱟ, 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 ᱟᱞᱚᱢ ᱵᱟᱹᱜᱤ ᱦᱚᱴᱚᱣᱟᱹᱧᱟ, ᱫᱟᱫᱟ᱾ ᱟᱪᱪᱷᱟ᱾ ᱫᱟᱫᱟ᱾ ᱢᱟ, ᱟᱫᱚ ᱱᱩᱭ ᱠᱟᱭᱫᱷᱤ ᱤᱫᱤᱭᱮ ᱯᱮ ᱢᱟ᱾ ᱫᱟᱫᱟ, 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 ᱤᱧ ᱥᱟᱶᱛᱮ ᱨᱚᱲ ᱢᱮ, ᱫᱟᱫᱟ᱾ ᱫᱟᱫᱟ, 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 ᱮ ᱫᱟᱫᱟ, ᱟᱞᱚᱢ ᱵᱟᱹᱜᱤ ᱦᱚᱴᱚᱣᱟᱹᱧᱟ᱾ ᱥᱟᱨ, ᱥᱟᱨ, ᱟᱞᱚᱯᱮ ᱤᱫᱤᱭᱟ, ᱫᱟᱫᱟ᱾ ᱥᱟᱨ, ᱥᱟᱨ, ᱟᱞᱚᱯᱮ ᱤᱫᱤᱭᱟ᱾ ᱟᱞᱚᱯᱮ ᱤᱫᱤᱭᱟ, ᱫᱟᱫᱟ᱾ ᱤᱧ ᱫᱚ ᱫᱟᱫᱟ ᱟᱞᱚᱯᱮ ᱤᱫᱤᱭᱟ᱾ ᱤᱧ ᱫᱚ ᱫᱟᱫᱟ ᱟᱞᱚᱯᱮ ᱤᱫᱤᱭᱟ᱾ ᱫᱟᱫᱟ, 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 ᱫᱟᱫᱟ᱾ ᱫᱟᱫᱟ᱾ 1 ᱢᱤᱱᱤᱴ, 1 ᱢᱤᱱᱤᱴ ᱚᱠᱛᱚ ᱦᱩᱭ᱾ ᱴᱷᱤᱠ, ᱢᱟ ᱨᱚᱯᱚᱲ ᱦᱚᱫᱚᱜ᱾ ᱫᱟᱫᱟ᱾ ᱱᱚᱣᱟ ᱫᱚ ᱪᱤᱠᱟᱹᱭᱮᱱᱟ ᱫᱟᱫᱟ, ᱪᱤᱠᱟᱹᱭᱮᱱᱟ? ᱱᱚᱣᱟ ᱫᱚ ᱪᱮᱫ ᱪᱤᱠᱟᱹᱭᱮᱱᱟ ᱫᱟᱫᱟ? ᱪᱮᱫ ᱪᱤᱠᱟᱹᱭᱮᱱᱟ ᱫᱟᱫᱟ? ᱫᱟᱫᱟ, ᱫᱟᱫᱟ᱾ ᱨᱚᱦᱤᱱ? ᱫᱟᱫᱟ᱾ ᱟᱸᱡᱚᱢ ᱢᱮ, ᱯᱩᱞᱤᱥ ᱫᱚᱠᱚ ᱯᱳᱥᱴᱢᱚᱨᱴᱮᱢ ᱮᱭᱟ ᱟᱭᱳ᱾ ᱫᱟᱫᱟ᱾ ᱮᱭᱟ, ᱛᱮᱦᱮᱧ ᱫᱚ ᱡᱟᱹᱱᱤᱡ ᱵᱟᱝ ᱠᱚ ᱮᱢᱟᱢᱟ᱾ ᱫᱟᱫᱟ᱾ ᱟᱭᱳ, ᱜᱚᱡ ᱦᱚᱲᱢᱚ ᱛᱮᱦᱮᱧ ᱵᱟᱝ ᱠᱚ ᱮᱢᱟᱢᱟ ᱭᱟ᱾ ᱫᱟᱫᱟ᱾ ᱮ ᱵᱚᱠᱚᱧ, ᱟᱢ ᱴᱷᱮᱱ ᱱᱤᱭᱟᱹ ᱟᱨᱫᱟᱥ ᱠᱟᱱᱟ ᱭᱟ᱾ ᱮᱭᱟ, ᱟᱭᱳ ᱛᱟᱞᱟᱝ ᱡᱟᱦᱟᱸ ᱞᱮᱠᱟ ᱠᱟᱛᱮ ᱨᱮ ᱟᱹᱜᱩᱭᱮᱢ ᱭᱟ᱾ ᱫᱟᱫᱟ᱾ ᱟᱨ ᱵᱟᱵᱟ ᱡᱟᱦᱟᱸ ᱴᱷᱮᱱ ᱞᱟᱝ ᱡᱟᱭᱜᱟ ᱠᱟᱫᱮᱭᱟ, ᱚᱱᱟ ᱯᱟᱱᱛᱮ ᱨᱮ ᱡᱟᱭᱜᱟ ᱠᱟᱭ ᱛᱟᱞᱟᱝ ᱢᱮ᱾ ᱫᱟᱫᱟ᱾ ᱫᱟᱫᱟ᱾ ᱟᱨ 10 ᱢᱟᱦᱟ ᱨᱮᱜᱮ ᱵᱷᱟᱸᱰᱟᱱ ᱠᱟᱹᱢᱤ ᱫᱚ ᱪᱩᱠᱟᱹ ᱠᱟᱜ ᱢᱮᱭᱟ? ᱫᱟᱫᱟ᱾ ᱤᱧ ᱫᱚ ᱡᱟᱹᱱᱤᱡ ᱵᱟᱝ ᱠᱚ ᱦᱮᱡ ᱦᱚᱪᱚᱧᱟ ᱛᱚ᱾ ᱟᱨ ᱯᱮᱲᱟ ᱠᱚᱫᱚ ᱡᱚᱛᱚᱢ ᱱᱮᱣᱛᱟ ᱠᱚ ᱛᱟᱦᱮᱸ᱾ ᱫᱟᱫᱟ, ᱫᱟᱫᱟ, ᱟᱢ ᱫᱚ ᱟᱞᱚᱢ ᱵᱟᱹᱜᱤ ᱦᱚᱴᱚᱣᱟᱹᱧᱟ, ᱫᱟᱫᱟ᱾ ᱟᱨ ᱢᱤᱫᱴᱟᱝ ᱟᱯᱮ ᱚᱠᱛᱚ ᱫᱚ ᱟᱨ 5 ᱢᱤᱱᱤᱴ᱾ ᱟᱯᱮ ᱚᱠᱛᱚ ᱫᱚ ᱟᱨ 5 ᱢᱤᱱᱤᱴ᱾ ᱟᱢᱨᱮᱱ ᱡᱟᱦᱟᱸᱭ ᱥᱚᱱᱟ ᱵᱮᱴᱟ ᱫᱟᱨᱟᱭ ᱠᱟᱱᱟᱭ ᱵᱟᱝ, ᱮᱭᱟ, ᱡᱟᱦᱟᱸ ᱛᱤᱥ ᱟᱞᱚᱢ ᱵᱩᱡᱷᱟᱹᱣ ᱦᱚᱪᱚᱭᱮᱭᱟ ᱡᱮ ᱟᱢᱨᱮᱱ ᱢᱟᱨᱟᱝ ᱵᱟ ᱡᱮᱦᱩᱞᱮ ᱠᱟᱴᱟᱜ ᱠᱟᱱᱟ, ᱟᱞᱚᱢ ᱵᱩᱡᱷᱟᱹᱣ ᱦᱚᱪᱚᱭᱮᱭᱟ᱾ ᱫᱟᱫᱟ, ᱫᱟᱫᱟ, ᱪᱮᱫ ᱮᱢ ᱞᱟᱹᱭᱫᱟ, ᱫᱟᱫᱟ? ᱟᱨ ᱢᱤᱫᱴᱟᱝ ᱫᱟᱫᱟ, ᱫᱟᱫᱟ᱾ ᱮᱭᱟ, ᱨᱮᱸᱜᱮᱡ ᱦᱚᱲᱟᱜ ᱯᱟᱹᱛᱭᱟᱹᱣ ᱦᱟᱛᱟᱣ ᱠᱟᱛᱮ, ᱮᱭᱟ, ᱥᱟᱱᱛᱟᱲ ᱟᱹᱫᱤᱵᱟᱹᱥᱤ, ᱮᱭᱟ, ᱟᱞᱚᱢ ᱴᱷᱚᱠᱟ ᱠᱚᱣᱟ ᱭᱟ᱾ ᱮᱭ ᱥᱟᱱᱛᱟᱲ ᱟᱹᱫᱤᱵᱟᱹᱥᱤ, ᱟᱞᱚᱢ ᱴᱷᱚᱠᱟ ᱠᱚᱣᱟ ᱭᱟ᱾ ᱫᱟᱫᱟ᱾ ᱮᱭᱟ, ᱩᱱᱠᱩᱣᱟᱜ ᱯᱟᱹᱛᱭᱟᱹᱣ ᱦᱟᱛᱟᱣ ᱠᱟᱛᱮ ᱩᱱᱠᱩ ᱟᱞᱚᱢ ᱜᱚᱡ ᱠᱚᱣᱟ ᱭᱟ᱾ ᱫᱟᱫᱟ, ᱫᱟᱫᱟ᱾ ᱫᱟᱫᱟ᱾ ᱞᱟᱞᱩ, ᱞᱟᱞᱩ, ᱞᱟᱞᱩ᱾ ᱫᱟᱫᱟ ᱠᱚ ᱤᱫᱤ ᱠᱮᱫᱮᱭᱟ, ᱟᱭᱳ ᱠᱚ ᱤᱫᱤ ᱠᱮᱫᱮᱭᱟ᱾ ᱤᱧ ᱫᱚ ᱚᱠᱚᱭ ᱦᱤᱞᱟᱹᱧ ᱛᱟᱦᱮᱱᱟ ᱭᱟ? ᱤᱧ ᱫᱚ ᱚᱠᱚᱭ ᱦᱤᱞᱟᱹᱧ ᱛᱟᱦᱮᱱᱟ ᱥᱟᱞᱩ? ᱥᱟᱞᱩ, ᱤᱧᱤᱧ ᱜᱩᱡᱩᱜᱼᱟ ᱥᱟᱞᱩ, ᱤᱧᱤᱧ ᱜᱩᱡᱩᱜᱼᱟ᱾ ᱤᱧ ᱫᱚ ᱪᱮᱫ ᱦᱚᱸ ᱵᱟᱹᱧ ᱛᱟᱦᱮᱸ ᱠᱚᱜᱼᱟ ᱥᱟᱞᱩ, ᱵᱟᱹᱧ ᱛᱟᱦᱮᱸ ᱠᱚᱜᱼᱟ᱾ ᱵᱟᱝᱟ ᱜᱚ, ᱱᱩᱱᱟᱹᱜ ᱫᱚ ᱟᱞᱚᱢ ᱵᱤᱪᱷᱚᱠᱚᱜᱼᱟ ᱜᱚ᱾ ᱫᱟᱨᱟᱭ ᱠᱟᱱ ᱥᱚᱱᱟ ᱵᱮᱴᱟᱣᱟᱜ ᱠᱟᱛᱷᱟ ᱫᱤᱥᱟᱹᱭ ᱢᱮ ᱜᱚ, ᱠᱟᱛᱷᱟ ᱫᱤᱥᱟᱹᱭ ᱢᱮ ᱜᱚ᱾ ᱥᱟᱞᱩ, ᱥᱟᱞᱩ, ᱡᱟᱦᱟᱸᱭ ᱟᱭᱳ 10 ᱫᱤᱱ, 10 ᱢᱟᱥ ᱞᱟᱡ ᱨᱮ ᱫᱚᱦᱚ ᱞᱤᱫᱤᱧᱟ, ᱚᱱᱟ ᱞᱟᱡ ᱨᱮ ᱯᱚᱥᱟ ᱠᱟᱛᱮ ᱟᱭᱳᱧ ᱜᱚᱡ ᱠᱟᱫᱮᱭᱟ᱾ ᱦᱮᱞᱳ, ᱦᱮᱞᱳ, ᱤᱧ ᱫᱚ ᱱᱚᱣᱟ ᱛᱤ ᱠᱚ ᱴᱷᱩᱱᱴᱟᱹ ᱪᱟᱵᱟᱜ ᱛᱤᱧᱟ᱾ ᱦᱮᱞᱳ, ᱤᱧ ᱫᱚ ᱵᱟᱹᱧ ᱵᱟᱧᱪᱟᱜᱼᱟ᱾ ᱤᱧ ᱫᱚ ᱱᱚᱣᱟ ᱥᱟᱶᱛᱟ ᱨᱮ ᱡᱚᱛᱚ ᱦᱚᱲ ᱠᱚ ᱨᱚᱲᱤᱧᱟ᱾ ᱤᱧ ᱫᱚ ᱢᱤᱫᱴᱟᱝ ᱜᱟᱹᱞᱛᱤ ᱠᱟᱹᱱᱟᱹᱧ ᱥᱟᱞᱩ᱾ ᱤᱧ ᱫᱚᱧ ᱜᱩᱡᱩᱜ ᱜᱮᱭᱟ᱾ ᱦᱮᱸ, ᱤᱧ ᱫᱚᱧ ᱜᱩᱡᱩᱜ ᱜᱮᱭᱟ᱾ ᱤᱧ ᱫᱚ ᱡᱮᱣᱮᱫ ᱵᱟᱹᱧ ᱛᱟᱦᱮᱱᱟ᱾ ᱚᱱᱠᱟᱱ ᱠᱟᱛᱷᱟ ᱫᱚ ᱟᱞᱚᱢ ᱞᱟᱹᱭᱟ ᱜᱚ᱾ ᱤᱧ ᱫᱚ ᱚᱠᱚᱭ ᱦᱤᱨᱞᱟᱹ ᱨᱤᱧ ᱛᱟᱦᱮᱱᱟ ᱜᱚ? ᱫᱟᱨᱟᱭ ᱠᱟᱱ ᱥᱚᱱᱟ ᱵᱮᱴᱟ ᱜᱮ ᱵᱟᱝ ᱪᱤᱠᱟᱹᱛᱤᱧ ᱦᱟᱨᱟ ᱵᱩᱨᱩᱭᱮᱭᱟ? ᱪᱤᱠᱟᱹᱛᱮ? ᱞᱮᱜᱟ ᱥᱟᱞᱩ, ᱟᱭᱳ ᱢᱟᱭ ᱜᱚᱡ ᱵᱟᱹᱜᱤᱭᱟᱫᱤᱧ᱾ ᱚᱠᱚᱭᱤᱧ ᱟᱭᱳᱭᱟ? ᱚᱠᱟᱨᱤᱧ ᱧᱟᱢᱮᱭᱟ ᱤᱧ ᱨᱮᱱ ᱟᱭᱳ? ᱤᱧ ᱫᱚ ᱡᱮᱣᱮᱫ ᱵᱟᱹᱧ ᱛᱟᱦᱮᱱᱟ, ᱤᱧ ᱫᱚ ᱡᱮᱣᱮᱫ ᱵᱟᱹᱧ ᱛᱟᱦᱮᱱᱟ, ᱤᱧ ᱫᱚᱧ ᱜᱩᱡᱩᱜᱼᱟ, ᱤᱧ ᱫᱚᱧ ᱜᱩᱡᱩᱜᱼᱟ, ᱤᱧ ᱫᱚ ᱟᱹᱰᱤ ᱢᱟᱨᱟᱝ ᱯᱟᱯᱤ ᱠᱟᱹᱱᱟᱹᱧ᱾ ᱤᱧ ᱫᱚᱧ ᱜᱩᱡᱩᱜ ᱜᱮᱭᱟ᱾ ᱮ ᱥᱟᱞᱩ, ᱫᱟᱫᱟ ᱡᱟᱦᱟᱸᱭ ᱠᱟᱹᱢᱤ ᱛᱟᱭ, ᱚᱱᱟ ᱤᱧᱤᱧ ᱠᱟᱹᱢᱤ ᱫᱟᱲᱮᱭᱟᱜᱼᱟ᱾ ᱦᱚᱦᱚ ᱠᱮᱭᱟ ᱥᱟᱞᱩ, ᱤᱧ ᱦᱚᱦᱚ ᱠᱮᱭᱟ᱾ ᱫᱟᱫᱟ ᱡᱟᱦᱟᱸᱭ ᱠᱟᱹᱢᱤᱭᱮᱫ ᱛᱟᱦᱮᱸᱫ, ᱤᱧ ᱫᱚ ᱚᱱᱟ ᱫᱚ ᱜᱤᱧ ᱠᱟᱹᱢᱤ ᱠᱮᱭᱟ᱾ ᱢᱮᱱᱠᱷᱟᱱ ᱚᱠᱟᱨᱤᱧ ᱧᱟᱢᱮᱭᱟ ᱤᱧ ᱨᱮᱱ ᱫᱟᱫᱟ? ᱚᱠᱚᱭᱮ ᱜᱚᱝᱤᱧᱟ? ᱫᱟᱫᱟ ᱡᱟᱦᱟᱸ ᱛᱤᱥᱮ ᱜᱚᱝᱤᱧᱟ ᱛᱚ, ᱦᱮᱸ ᱥᱟᱞᱩ, ᱡᱟᱦᱟᱸ ᱛᱤᱥᱮ ᱜᱚᱝᱤᱧᱟ᱾ ᱤᱧᱮ ᱨᱚᱲᱤᱧᱟ, ᱥᱟᱞᱩ, ᱤᱧᱮ ᱨᱚᱲᱤᱧᱟ᱾ ᱤᱧᱮ ᱜᱚᱝᱤᱧᱟ᱾ ᱜᱚᱝ ᱛᱤᱧᱟ᱾ ᱫᱟᱫᱟ ᱨᱮ! ᱫᱟᱫᱟ! ᱮ ᱫᱟᱫᱟ! ᱫᱟᱫᱟ ᱨᱮ! ᱫᱟᱫᱟ!